My name is Taya. You are Russian? Yeah. You are Russian? Russian. Bhai Russian. So, you living here? Yeah. Yes, you are doing Всем привет из солнечной Москвы. Saint Petersburg ᱡᱟᱦᱟᱱᱟᱜ ᱱᱮᱠᱥᱴ ᱵᱚᱱ ᱥᱮᱱᱚᱜᱼᱟ, ᱚᱸᱰᱮ ᱢᱟ ᱧᱤᱫᱟᱹ ᱜᱮ ᱵᱟᱭ ᱧᱤᱫᱟᱹᱜᱼᱟ, ᱫᱤᱱ ᱜᱮ ᱛᱟᱦᱮᱸ ᱠᱚᱜᱼᱟ, ᱢᱟᱱᱮ ᱟᱹᱭᱩᱵ ᱜᱮ ᱵᱟᱭ ᱟᱹᱭᱩᱵᱚᱜᱼᱟ᱾ 2 ᱪᱟᱸᱫᱚ 3 ᱪᱟᱸᱫᱚ ᱵᱟᱠᱷᱨᱟ ᱨᱟᱵᱟᱝ ᱫᱤᱱ ᱨᱮ ᱧᱤᱫᱟᱹ ᱜᱮ ᱵᱟᱭ ᱧᱤᱫᱟᱹᱜᱼᱟ᱾ ᱱᱚᱰᱮ ᱢᱤᱫᱴᱟᱝ ᱵᱳᱴ ᱥᱮᱱᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱣᱟ ᱨᱮ ᱱᱟᱦᱟᱜ ᱢᱤᱫ ᱫᱤᱱ ᱰᱤᱱᱟᱨ ᱵᱟᱠᱷᱨᱟ ᱵᱚᱱ ᱥᱮᱱᱚᱜᱼᱟ᱾ ᱱᱚᱣᱟ ᱛᱮ ᱱᱟᱦᱟᱜ ᱢᱤᱫᱴᱟᱝ ᱯᱞᱟᱱ ᱢᱮᱱᱟᱜ ᱛᱤᱧᱟᱹ, ᱧᱮᱞ ᱫᱟᱲᱮᱭᱟᱜ ᱠᱟᱱᱟ ᱯᱮ ᱛᱤᱱᱟᱹᱜ ᱪᱚᱨᱚᱠᱟ᱾ ᱛᱚ ᱱᱚᱣᱟ ᱨᱮ ᱱᱟᱦᱟᱜ ᱰᱤᱱᱟᱨ ᱵᱟᱠᱷᱨᱟ ᱱᱟᱦᱟᱜ ᱢᱤᱫ ᱫᱤᱱ ᱱᱟᱦᱟᱜ ᱵᱚᱱ ᱥᱮᱱᱚᱜᱼᱟ᱾ ᱧᱮᱞᱮᱜᱼᱟ ᱯᱮ ᱛᱤᱱᱟᱹᱜ ᱪᱚᱨᱚᱠ ᱥᱮᱱᱚᱜ ᱠᱟᱱᱟ᱾ ᱛᱚ ᱨᱟᱹᱥᱩᱱ ᱯᱮ ᱧᱮᱞᱟ, ᱨᱟᱹᱥᱩᱱ ᱢᱟ ᱡᱚᱴᱮᱫ ᱦᱚᱸ ᱵᱟᱭ ᱥᱟᱱᱟ ᱯᱮᱭᱟ᱾ 608, ᱢᱚᱛᱞᱚᱵ ᱯᱟᱠᱷᱟᱯᱟᱠᱷᱤ 550 ᱴᱟᱠᱟ ᱠᱤᱞᱳ᱾ ᱟᱨ ᱡᱚᱛᱚ ᱠᱷᱚᱱ ᱫᱟᱢ ᱫᱚ ᱱᱚᱜᱼᱚ ᱱᱚᱣᱟ ᱠᱟᱞᱟᱨ ᱟᱨ ᱰᱤᱡᱟᱭᱤᱱ ᱤᱫᱤ ᱠᱟᱛᱮ ᱫᱟᱢ᱾ ᱱᱚᱣᱟ ᱫᱚ ᱦᱩᱭᱩᱜ ᱠᱟᱱᱟ 450᱾ ᱵᱷᱮᱜᱟᱨ ᱠᱟᱱᱴᱨᱤ ᱞᱮᱠᱟ ᱱᱚᱣᱟ ᱠᱟᱱᱴᱨᱤ ᱨᱮᱦᱚᱸ ᱛᱟᱲᱟᱢ ᱠᱟᱛᱮ ᱯᱟᱨᱚᱢᱚᱜ ᱵᱟᱠᱷᱨᱟ ᱱᱚᱰᱮ ᱴᱨᱟᱯᱷᱤᱠ ᱱᱤᱭᱚᱢ ᱢᱮᱱᱟᱜᱼᱟ᱾ ᱧᱮᱞᱮᱜᱼᱟ ᱯᱮ ᱜᱨᱤᱱ ᱞᱟᱭᱤᱴ ᱢᱮᱱᱟᱜᱼᱟ, ᱱᱚᱰᱮ ᱜᱨᱤᱱ ᱞᱟᱭᱤᱴ ᱡᱚᱠᱷᱚᱱ ᱜᱮ ᱛᱟᱲᱟᱢ ᱠᱟᱛᱮ ᱯᱮ ᱯᱟᱨᱚᱢᱚᱜᱼᱟ᱾ ᱛᱚ ᱤᱧ ᱱᱤᱛᱚᱜ ᱢᱤᱱᱟᱹᱧᱟ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱫᱤᱥᱚᱢ ᱨᱮ᱾ ᱩᱱᱟᱹᱜ ᱢᱟᱨᱟᱝ ᱫᱤᱥᱚᱢ, ᱢᱟᱱᱮ ᱩᱱᱟᱹᱜ ᱢᱟᱨᱟᱝ ᱠᱟᱱᱴᱨᱤ ᱠᱟᱱᱟ ᱠᱤ ᱵᱟᱨᱭᱟ ᱠᱚᱱᱴᱤᱱᱮᱱᱴ ᱨᱮ ᱯᱟᱲᱟᱜᱼᱟ ᱟᱡᱟᱜ ᱵᱷᱟᱜᱽ᱾ ᱤᱭᱩᱨᱳᱯ ᱨᱮ 20% ᱟᱨ ᱮᱥᱤᱭᱟ ᱨᱮ 80%᱾ ᱟᱨ ᱱᱚᱰᱮ ᱜᱮ ᱢᱮᱱᱟᱜᱼᱟ ᱡᱚᱛᱚ ᱠᱷᱚᱱ ᱫᱷᱟᱹᱨᱛᱤ ᱨᱮᱭᱟᱜ ᱨᱮᱭᱟᱲ ᱡᱟᱭᱜᱟ, ᱟᱨ ᱱᱚᱰᱮ ᱜᱮ ᱢᱮᱱᱟᱜᱼᱟ ᱫᱷᱟᱹᱨᱛᱤ ᱨᱮᱭᱟᱜ ᱡᱚᱛᱚ ᱠᱷᱚᱱ ᱡᱷᱟᱹᱞ ᱴᱨᱮᱱ ᱞᱟᱭᱤᱱ, ᱟᱨ ᱱᱚᱰᱮ ᱠᱷᱚᱱ ᱜᱮ ᱮᱠᱪᱩᱭᱮᱞᱤ ᱯᱷᱟᱥᱴ ᱥᱯᱮᱥ ᱢᱤᱥᱚᱱ ᱵᱟᱠᱷᱨᱟ ᱦᱚᱲ ᱠᱚ ᱥᱮᱱ ᱞᱮᱱᱟ, ᱡᱟᱦᱟᱸ ᱫᱚ ᱦᱚᱲ ᱥᱮᱱ ᱞᱮᱱᱟ ᱥᱯᱮᱥ ᱛᱮ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱤᱧ ᱱᱤᱛᱚᱝ ᱢᱤᱱᱟᱹᱧᱟ ᱢᱚᱥᱠᱳ, ᱤᱭᱩᱨᱳᱯ, ᱮᱥᱤᱭᱟ, ᱨᱟᱥᱤᱭᱟ ᱨᱮ᱾ ᱛᱚ ᱛᱮᱦᱮᱧ ᱠᱷᱚᱱ ᱨᱟᱥᱤᱭᱟ ᱨᱮᱭᱟᱜ ᱥᱤᱨᱤᱡᱽ ᱮᱦᱚᱵᱚᱜ ᱠᱟᱱᱟ, ᱟᱨ ᱠᱮᱯᱤᱴᱟᱞ ᱥᱤᱴᱤ ᱡᱟᱦᱟᱸ ᱢᱚᱥᱠᱳ ᱯᱮ ᱵᱟᱰᱟᱭᱟ, ᱚᱸᱰᱮ ᱢᱤᱱᱟᱹᱧᱟ᱾ ᱛᱚ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ, ᱚᱱᱟ ᱮᱱᱰ ᱫᱷᱟᱹᱵᱤᱡ ᱧᱮᱞ ᱯᱮ᱾ ᱛᱮᱦᱮᱧᱟᱜ ᱵᱷᱤᱰᱤᱭᱳ ᱨᱮᱫᱚ ᱥᱯᱮᱥᱟᱞᱤ ᱵᱚᱱ ᱨᱚᱯᱚᱲᱟ, ᱡᱟᱦᱟᱸ ᱫᱚ ᱦᱩᱭᱩᱜ ᱠᱟᱱᱟ ᱠᱤ ᱨᱟᱥᱤᱭᱟ ᱨᱮᱭᱟᱜ ᱰᱤᱴᱮᱞᱥ ᱵᱟᱨᱮᱛᱮ, ᱦᱤᱥᱴᱨᱤ ᱵᱟᱨᱮᱛᱮ᱾ ᱛᱚ ᱮᱱᱰ ᱫᱷᱟᱹᱵᱤᱡ ᱧᱮᱞ ᱯᱮ, ᱡᱚᱛᱚ ᱡᱤᱱᱤᱥ ᱤᱱᱴᱟᱨᱮᱥᱴᱤᱝ ᱯᱷᱮᱠᱴ ᱵᱚᱱ ᱨᱚᱯᱚᱲᱟ᱾ ᱚᱱᱟ ᱢᱟᱲᱟᱝ ᱨᱮ ᱠᱤᱪᱷᱩ ᱜᱟᱱ ᱦᱚᱲ ᱮᱠᱪᱩᱭᱮᱞᱤ ᱥᱟᱨᱦᱟᱣ ᱤᱧ ᱪᱟᱞ ᱟᱠᱚᱣᱟ᱾ ᱛᱮᱦᱮᱧ ᱫᱷᱟᱹᱵᱤᱡ ᱵᱟᱹᱧ ᱵᱟᱰᱟᱭᱟ ᱛᱤᱱᱟᱹᱜ ᱥᱟᱱᱛᱟᱲ ᱦᱚᱲ ᱟᱯᱮ ᱥᱮᱱ ᱠᱟᱛᱮ ᱵᱞᱟᱰ ᱰᱳᱱᱮᱥᱚᱱ ᱯᱮ ᱮᱢ ᱟᱠᱟᱫᱼᱟ, ᱢᱮᱱᱠᱷᱟᱱ ᱤᱧᱟᱹᱜ ᱢᱤᱫᱴᱟᱝ ᱯᱳᱥᱴ ᱧᱮᱞ ᱠᱟᱛᱮ ᱢᱤᱫᱴᱟᱝ ᱫᱤᱫᱤ ᱦᱚᱲᱟᱜ, ᱥᱟᱱᱛᱟᱲ ᱢᱩᱨᱢᱩ ᱫᱤᱫᱤ ᱦᱚᱲᱟᱜ ᱮᱠᱪᱩᱭᱮᱞᱤ ᱢᱤᱫᱴᱟᱝ ᱮᱠᱥᱤᱰᱮᱱᱴ ᱦᱩᱭ ᱞᱮᱱᱟ᱾ ᱛᱟᱨᱯᱚᱨᱮ ᱩᱱᱤ ᱵᱟᱠᱷᱨᱟ ᱵᱞᱟᱰ ᱰᱳᱱᱮᱥᱚᱱ ᱵᱟᱠᱷᱨᱟ ᱨᱤᱠᱩᱭᱮᱥᱴ ᱦᱮᱡ ᱞᱮᱱᱟ, ᱛᱚ ᱠᱚᱴᱚᱠ ᱢᱮᱰᱤᱠᱮᱞ ᱨᱮ ᱛᱟᱦᱮᱸ ᱞᱮᱱᱟ᱾ ᱩᱱ ᱡᱚᱠᱷᱚᱱ ᱤᱧ ᱯᱳᱥᱴ ᱤᱧ ᱯᱚᱠᱟᱣ ᱞᱮᱫᱼᱟ, ᱟᱹᱰᱤ ᱜᱟᱱ ᱫᱤᱠᱩ ᱦᱚᱲ ᱥᱮᱱ ᱠᱟᱛᱮ ᱵᱞᱟᱰ ᱠᱚ ᱮᱢ ᱞᱮᱫᱼᱟ᱾ ᱢᱤᱫᱴᱟᱝ ᱯᱳᱥᱴ ᱨᱮ 5 ᱜᱷᱚᱱᱴᱟ ᱵᱷᱤᱛᱤᱨ ᱨᱮᱜᱮ ᱯᱟᱸᱪᱴᱤ ᱵᱞᱟᱰ ᱠᱚ ᱮᱢ ᱞᱮᱫᱼᱟ᱾ ᱰᱳᱱᱮᱥᱚᱱ ᱠᱚ ᱮᱢ ᱞᱮᱜᱼᱟ, ᱚᱱᱟ ᱫᱚᱥᱟᱨ ᱫᱷᱟᱣ ᱦᱚᱸ ᱟᱨᱦᱚᱸ ᱵᱟᱨᱭᱟ ᱯᱮᱭᱟ ᱵᱞᱟᱰ ᱰᱳᱱᱮᱥᱚᱱ ᱠᱚ ᱮᱢ ᱞᱮᱜᱼᱟ᱾ ᱟᱨ ᱦᱟᱡᱟᱨ ᱦᱚᱲ ᱠᱚ ᱠᱚᱢᱮᱱᱴ ᱞᱮᱜᱼᱟ ᱠᱤ ᱫᱟᱫᱟ ᱤᱧ ᱥᱟᱺᱜᱤᱧ ᱨᱮ ᱢᱤᱱᱟᱹᱧᱟ, ᱱᱚᱣᱟ ᱰᱤᱥᱴᱨᱤᱠ ᱨᱮ, ᱦᱟᱱᱟ ᱰᱤᱥᱴᱨᱤᱠ ᱨᱮ᱾ ᱛᱚ ᱚᱱᱠᱟ ᱜᱮ ᱡᱟᱦᱟᱸ ᱴᱷᱮᱱ ᱜᱮ ᱟᱵᱚ ᱦᱚᱲᱟᱜ ᱱᱚᱝᱠᱟ ᱜᱮ ᱜᱚᱲᱚ ᱵᱚᱱ ᱮᱢ ᱫᱟᱲᱮᱭᱟᱠᱚᱣᱟ, ᱮᱢᱟ ᱠᱚᱣᱟ ᱵᱚᱱ᱾ ᱱᱚᱣᱟ ᱟᱞᱚᱵᱚᱱ ᱩᱭᱦᱟᱹᱨ ᱢᱟ ᱠᱤ ᱤᱧᱟᱹᱜ ᱢᱟᱭᱟᱝ ᱫᱤᱠᱩ ᱴᱷᱮᱱ ᱥᱮᱱᱚᱜᱼᱟ ᱪᱮ ᱥᱟᱱᱛᱟᱲ ᱴᱷᱮᱱ ᱥᱮᱱᱚᱜᱼᱟ᱾ ᱛᱚ ᱫᱤᱠᱩ ᱦᱩᱭ ᱠᱟᱛᱮ ᱥᱟᱱᱛᱟᱲ ᱦᱚᱲ ᱵᱞᱟᱰ ᱠᱚ ᱮᱢᱟ ᱠᱚ ᱠᱟᱱᱟ, ᱛᱚ ᱟᱵᱚ ᱥᱟᱱᱛᱟᱲ ᱦᱩᱭ ᱠᱟᱛᱮ ᱫᱤᱠᱩ ᱦᱚᱲ ᱦᱩᱭᱮᱱ ᱠᱤ ᱡᱟᱦᱟᱸᱭ ᱜᱮ ᱦᱚᱲᱮ ᱦᱩᱭᱮᱱ, ᱟᱵᱚ ᱱᱤᱦᱟᱹᱛᱤ ᱩᱱᱠᱩ ᱜᱚᱲᱚ ᱵᱚᱱ ᱮᱢᱟ ᱠᱚᱣᱟ᱾ ᱡᱟᱦᱟᱸ ᱛᱤᱥ ᱫᱷᱚᱨᱚ ᱤᱧᱟᱹᱜ ᱱᱚᱝᱠᱟᱱᱟᱜ ᱯᱳᱥᱴ ᱯᱮ ᱧᱮᱞᱮᱜᱼᱟ, ᱛᱚ ᱟᱯᱮ ᱱᱤᱦᱟᱹᱛᱤ ᱵᱞᱟᱰ ᱮᱢ ᱯᱮ᱾ ᱟᱨ ᱡᱟᱦᱟᱸᱭ ᱠᱚ ᱤᱧᱟᱹᱜ ᱯᱳᱥᱴ ᱧᱮᱞ ᱠᱟᱛᱮ ᱵᱞᱟᱰ ᱠᱚᱠᱚ ᱮᱢ ᱟᱠᱟᱫᱼᱟ, ᱩᱱᱠᱩ ᱫᱚ ᱟᱹᱰᱤ ᱟᱹᱰᱤ ᱥᱟᱨᱦᱟᱣ᱾ ᱤᱧ ᱫᱚ ᱱᱚᱣᱟ ᱠᱚᱫᱚ ᱯᱩᱭᱥᱟᱹ ᱵᱟᱠᱷᱨᱟ ᱠᱤ ᱴᱟᱠᱟ ᱵᱟᱠᱷᱨᱟ ᱵᱟᱹᱧ ᱠᱚᱨᱟᱣᱟ, ᱦᱚᱲᱟᱜ ᱡᱤᱣᱤ ᱵᱟᱧᱪᱟᱣ ᱵᱟᱠᱷᱨᱟᱧ ᱠᱚᱨᱟᱣᱮᱫᱼᱟ᱾ ᱛᱚ ᱢᱟᱲᱟᱝ ᱥᱮᱫ ᱦᱚᱸ ᱡᱟᱦᱟᱸᱭ ᱠᱚ ᱫᱷᱚᱨᱚ ᱯᱳᱥᱴ ᱯᱮ ᱧᱮᱞᱟ, ᱱᱤᱦᱟᱹᱛᱤ ᱟᱯᱮ ᱥᱮᱱ ᱠᱟᱛᱮ ᱵᱞᱟᱰ ᱰᱳᱱᱮᱥᱚᱱ ᱮᱢ ᱯᱮ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ It's calling me like the rainbow. It's calling me like the rainbow, the rainbow. It's calling me, oh, like the rainbow, like the rainbow. It's calling me, oh, like the rainbow, the rainbow. I can't control it. My eyes are wide open. It's calling me. Actually, ᱤᱧ ᱱᱚᱣᱟ ᱦᱳᱴᱮᱞ ᱨᱤᱧ ᱛᱟᱦᱮᱸ ᱞᱮᱱᱟ, ᱟᱨ ᱱᱚᱰᱮ ᱫᱚ ᱦᱳᱴᱮᱞ ᱠᱚᱨᱮ ᱦᱚᱸ ᱢᱟᱨᱟᱝ ᱢᱟᱨᱟᱝ ᱥᱟᱭᱤᱱ ᱵᱳᱨᱰ ᱵᱟᱯᱮ ᱧᱮᱞ ᱧᱟᱢᱟ᱾ ᱧᱮᱞᱮᱫᱼᱟ ᱯᱮ, ᱠᱷᱟᱹᱞᱤ ᱚᱲᱟᱜ ᱜᱮᱯᱮ ᱧᱮᱞ ᱧᱟᱢᱟ, ᱟᱨ ᱵᱟᱦᱨᱮ ᱨᱮᱦᱚᱸ ᱧᱮᱞ ᱯᱮ, ᱦᱚᱲ ᱜᱮ ᱵᱟᱯᱮ ᱧᱮᱞ ᱧᱟᱢ ᱠᱚᱣᱟ, ᱯᱩᱨᱟᱹ ᱥᱟᱱᱛᱤ᱾ ᱟᱨ ᱚᱠᱚᱭ ᱦᱚᱸ ᱱᱚᱰᱮ ᱢᱤᱫ ᱦᱚᱲ ᱦᱚᱸ ᱵᱟᱠᱚ ᱫᱟᱬᱟ ᱵᱟᱲᱟᱭ ᱠᱟᱱᱟ, ᱠᱷᱟᱹᱞᱤ ᱜᱟᱹᱰᱤ ᱛᱤᱸᱜᱩ ᱟᱠᱟᱱᱟ᱾ ᱚᱞᱢᱳᱥᱴ ᱤᱭᱩᱨᱳᱯ ᱨᱮ ᱱᱚᱝᱠᱟ ᱜᱮ, ᱨᱟᱥᱤᱭᱟ ᱨᱮ ᱱᱚᱝᱠᱟ ᱜᱮ ᱧᱮᱞᱚᱜᱼᱟ᱾ ᱮᱠᱪᱩᱭᱮᱞᱤ ᱡᱟᱥᱴ ᱤᱧᱟᱹᱜ ᱨᱩᱢ ᱠᱷᱚᱱᱤᱧ ᱚᱰᱚᱠ ᱮᱱᱟ ᱟᱨ ᱵᱟᱦᱨᱮ ᱣᱮᱫᱟᱨ ᱟᱹᱰᱤ ᱱᱟᱯᱟᱭ ᱢᱮᱱᱟᱜᱼᱟ᱾ ᱟᱨ ᱵᱟᱦᱨᱮ ᱡᱟᱦᱟᱸ ᱛᱤᱱᱟᱹᱜ ᱤᱭᱩᱨᱳᱯᱤᱭᱟᱱ ᱠᱟᱱᱴᱨᱤ ᱞᱮᱠᱟ ᱯᱷᱤᱞ ᱯᱮ ᱦᱟᱛᱟᱣ ᱫᱟᱲᱮᱭᱟᱜᱼᱟ, ᱡᱟᱦᱟᱸ ᱞᱮᱠᱟ ᱚᱲᱟᱜ ᱯᱮ ᱧᱮᱞᱮᱜᱼᱟ, ᱥᱳᱵᱷᱤᱭᱮᱴ ᱴᱟᱭᱤᱢ ᱨᱮᱭᱟᱜ ᱚᱲᱟᱜ, ᱛᱚ ᱚᱱᱠᱟ ᱜᱮ ᱢᱮᱱᱟᱜᱼᱟ᱾ ᱟᱨ ᱱᱤᱛᱚᱝ ᱡᱟᱦᱟᱸ ᱞᱮᱠᱟ ᱵᱟᱲᱟᱭᱟ, ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱠᱟᱱᱴᱨᱤ, ᱢᱟᱨᱟᱝ ᱫᱤᱥᱚᱢ ᱨᱟᱥᱤᱭᱟ ᱨᱮ ᱢᱤᱱᱟᱹᱧᱟ᱾ ᱟᱨ ᱨᱟᱥᱤᱭᱟ ᱫᱚ ᱩᱱᱟᱹᱜ ᱢᱟᱨᱟᱝᱟ ᱠᱤ ᱵᱟᱨᱭᱟ ᱠᱚᱱᱴᱤᱱᱮᱱᱴ ᱨᱮ ᱯᱟᱲᱟᱜᱼᱟ, ᱡᱟᱦᱟᱸ ᱞᱮᱠᱟ ᱠᱤ ᱤᱭᱩᱨᱳᱯ ᱨᱮ ᱟᱨ ᱮᱥᱤᱭᱟ ᱨᱮ᱾ ᱟᱨ ᱚᱱᱟ ᱨᱮᱭᱟᱜ ᱠᱮᱯᱤᱴᱟᱞ ᱥᱤᱴᱤ ᱡᱟᱦᱟᱸ ᱢᱮᱱᱟᱜᱼᱟ, ᱢᱚᱥᱠᱳ ᱨᱮ ᱢᱤᱱᱟᱹᱧᱟ᱾ ᱛᱚ ᱫᱷᱟᱹᱨᱛᱤ ᱨᱮᱭᱟᱜ ᱢᱟᱨᱟᱝ ᱥᱤᱴᱤ ᱢᱟᱱᱮ ᱩᱱᱟᱹᱜ ᱢᱟᱨᱟᱝᱟ ᱠᱤ 10% ᱞᱮᱱᱰ ᱫᱷᱟᱹᱨᱛᱤ ᱨᱮᱭᱟᱜ ᱨᱟᱥᱤᱭᱟ ᱴᱷᱮᱱ ᱢᱮᱱᱟᱜᱼᱟ᱾ ᱟᱨ ᱚᱱᱟ ᱵᱷᱤᱛᱤᱨ ᱨᱮ ᱤᱭᱩᱨᱳᱯ ᱡᱟᱦᱟᱸ ᱢᱮᱱᱟᱜᱼᱟ, ᱤᱭᱩᱨᱳᱯ ᱵᱷᱤᱛᱤᱨ ᱨᱮᱦᱚᱸ ᱯᱟᱲᱟᱜ ᱠᱟᱱᱟ ᱠᱤ 20% ᱫᱚ ᱤᱭᱩᱨᱳᱯ ᱵᱷᱤᱛᱤᱨ ᱨᱮ ᱢᱮᱱᱟᱜᱼᱟ, ᱟᱨ 80% ᱫᱚ ᱮᱠᱪᱩᱭᱮᱞᱤ ᱮᱥᱤᱭᱟ ᱵᱷᱤᱛᱤᱨ ᱨᱮ ᱯᱟᱲᱟᱜᱼᱟ᱾ ᱟᱨ ᱚᱞᱢᱳᱥᱴ ᱨᱟᱥᱤᱭᱟ ᱨᱮ ᱢᱟ ᱠᱚ ᱛᱟᱦᱮᱱᱟ, ᱢᱟᱱᱮ 14 ᱠᱳᱴᱤ ᱠᱷᱚᱱ ᱡᱟᱹᱥᱛᱤ ᱦᱚᱲ ᱠᱚ ᱛᱟᱦᱮᱱᱟ, ᱢᱮᱱᱠᱷᱟᱱ ᱩᱱᱠᱩ ᱵᱷᱤᱛᱤᱨ ᱠᱷᱚᱱ ᱡᱟᱹᱥᱛᱤ ᱦᱚᱲ ᱫᱚ ᱮᱠᱪᱩᱭᱮᱞᱤ ᱢᱚᱥᱠᱳ ᱨᱮᱜᱮ ᱠᱚ ᱛᱟᱦᱮᱱᱟ᱾ ᱟᱨ ᱢᱚᱥᱠᱳ ᱫᱚ ᱮᱠᱪᱩᱭᱮᱞᱤ ᱢᱟᱱᱮ ᱨᱟᱥᱤᱭᱟ ᱨᱮᱭᱟᱜ ᱦᱟᱨᱴ ᱢᱮᱱᱛᱮ ᱦᱚᱸᱠᱚ ᱢᱮᱛᱟᱜᱼᱟ᱾ ᱟᱨ ᱱᱚᱰᱮ ᱡᱟᱦᱟᱸ ᱞᱮᱠᱟ ᱟᱵᱚ ᱥᱮᱫ ᱫᱚ ᱥᱴᱮᱴ ᱛᱟᱦᱮᱱᱟ, ᱡᱟᱦᱟᱸ ᱞᱮᱠᱟ ᱠᱤ ᱥᱴᱮᱴ ᱢᱤᱫᱴᱟᱝ ᱛᱟᱦᱮᱱᱟ, ᱡᱷᱟᱲᱠᱷᱚᱸᱰ ᱢᱤᱫᱴᱟᱝ ᱢᱟᱱᱮ ᱨᱟᱡᱽᱡᱚ ᱠᱟᱱᱟ, ᱭᱟ ᱵᱮᱝᱜᱚᱞ ᱢᱤᱫᱴᱟᱝ ᱠᱟᱱᱟ᱾ ᱛᱚ ᱚᱱᱠᱟ ᱱᱚᱰᱮ ᱫᱚ ᱥᱴᱮᱴ ᱫᱚ ᱵᱟᱝ ᱛᱟᱦᱮᱱᱟ, ᱢᱤᱫᱴᱟᱝ ᱱᱚᱰᱮ ᱫᱚ ᱨᱤᱯᱟᱵᱽᱞᱤᱠ ᱛᱟᱦᱮᱱᱟ᱾ ᱛᱚ ᱡᱟᱦᱟᱸ ᱞᱮᱠᱟ ᱥᱟᱠᱷᱟ ᱨᱤᱯᱟᱵᱽᱞᱤᱠ ᱯᱮ ᱟᱸᱡᱚᱢ ᱠᱟᱜᱼᱟ, ᱵᱷᱮᱜᱟᱨ ᱵᱷᱮᱜᱟᱨ ᱚᱱᱠᱟ ᱨᱤᱯᱟᱵᱽᱞᱤᱠ ᱢᱮᱱᱟᱜᱼᱟ᱾ ᱛᱚ ᱨᱤᱯᱟᱵᱽᱞᱤᱠ ᱠᱚ ᱢᱟᱱᱟᱣᱟ᱾ ᱨᱤᱯᱟᱵᱽᱞᱤᱠ ᱨᱮᱭᱟᱜ ᱦᱚᱸ ᱵᱷᱮᱜᱟᱨ ᱵᱷᱮᱜᱟᱨ ᱮᱠᱪᱩᱭᱮᱞᱤ ᱯᱷᱞᱟᱜᱽ ᱢᱮᱱᱟᱜᱼᱟ, ᱯᱚᱛᱠᱟ ᱡᱷᱟᱱᱰᱟ᱾ ᱛᱚ ᱩᱱᱠᱩ ᱱᱤᱡᱚᱨ ᱯᱚᱛᱠᱟ ᱥᱟᱞᱟᱜ ᱛᱮ ᱡᱟᱦᱟᱸ ᱫᱚ ᱨᱟᱥᱤᱭᱟ ᱨᱮᱭᱟᱜ ᱯᱚᱛᱠᱟ ᱢᱮᱱᱟᱜᱼᱟ, ᱚᱱᱟ ᱥᱟᱶᱛᱮ ᱟᱠᱚᱣᱟᱜ ᱨᱤᱯᱟᱵᱽᱞᱤᱠ ᱨᱮᱭᱟᱜ ᱯᱚᱛᱠᱟ ᱦᱚᱸᱠᱚ ᱤᱭᱩᱡᱽ ᱜᱮᱭᱟ ᱛᱟᱞᱟ ᱛᱟᱞᱟᱨᱮ᱾ ᱢᱟᱱᱮ ᱟᱠᱚ ᱡᱟᱦᱟᱸ ᱨᱤᱯᱟᱵᱽᱞᱤᱠ ᱢᱮᱱᱟᱜᱼᱟ, ᱡᱟᱦᱟᱸ ᱥᱴᱮᱴ ᱞᱮᱠᱟ ᱛᱟᱦᱮᱱᱟ, ᱚᱸᱰᱮ ᱵᱟᱱᱟᱨ ᱡᱷᱟᱱᱰᱟ ᱠᱚ ᱤᱭᱩᱡᱟ᱾ ᱛᱚ ᱚᱱᱠᱟ ᱢᱮᱱᱟᱜᱼᱟ᱾ ᱟᱨ ᱟᱵᱚ ᱱᱤᱛᱚᱝ ᱤᱭᱩᱨᱳᱯ ᱵᱷᱤᱛᱤᱨ ᱨᱮ ᱢᱮᱱᱟᱜ ᱵᱚᱱᱟ, ᱢᱟᱱᱮ ᱢᱚᱥᱠᱳ ᱵᱷᱤᱛᱤᱨ ᱨᱮ᱾ ᱮᱠᱪᱩᱭᱮᱞᱤ ᱤᱧ ᱱᱚᱛᱮ ᱨᱤᱧ ᱛᱟᱦᱮᱱ ᱠᱟᱱᱟ ᱟᱨ ᱤᱧᱤᱧ ᱦᱮᱡ ᱟᱠᱟᱱᱟ, ᱱᱚᱣᱟ ᱫᱚ ᱢᱮᱱ ᱨᱳᱰ ᱢᱮᱱᱟᱜᱼᱟ᱾ ᱟᱨ ᱱᱚᱰᱮᱱᱟᱜ ᱯᱷᱮᱠᱴ ᱤᱧ ᱫᱮᱠᱷᱟᱣ ᱟᱯᱮᱭᱟ, ᱱᱚᱰᱮᱱᱟᱜ ᱢᱮᱱ ᱨᱳᱰ ᱪᱮᱫ ᱤᱱᱴᱟᱨᱮᱥᱴᱤᱝ ᱢᱮᱱᱟᱜᱼᱟ᱾ ᱟᱨ ᱤᱧ ᱱᱚᱛᱮ ᱨᱮ ᱢᱮᱱᱟᱜᱼᱟ ᱟᱨᱵᱟᱴ ᱥᱴᱨᱤᱴ, ᱱᱚᱣᱟ ᱥᱩᱨ ᱨᱮᱜᱮᱧ ᱛᱟᱦᱮᱱ ᱠᱟᱱᱟ᱾ ᱱᱚᱛᱮ ᱨᱮ ᱯᱮ ᱥᱮᱱ ᱞᱮᱱᱠᱷᱟᱱ ᱟᱨᱵᱟᱴ ᱥᱴᱨᱤᱴ ᱢᱮᱱᱟᱜᱼᱟ, ᱡᱟᱦᱟᱸ ᱫᱚ ᱱᱟᱜ ᱜᱟᱯᱟ ᱦᱟᱸᱜ ᱵᱷᱤᱰᱤᱭᱳ ᱨᱮ ᱦᱟᱸᱜ ᱤᱧ ᱫᱮᱠᱷᱟᱣ ᱟᱯᱮᱭᱟ ᱱᱮᱠᱥᱴ ᱵᱷᱤᱰᱤᱭᱳ ᱨᱮ᱾ ᱱᱚᱰᱮ ᱫᱷᱚᱨᱚ ᱯᱮ ᱧᱮᱞᱟ, ᱱᱚᱰᱮ ᱟᱹᱰᱤ ᱤᱱᱴᱟᱨᱮᱥᱴᱤᱝ ᱡᱤᱱᱤᱥ, ᱱᱚᱰᱮ ᱫᱷᱚᱨᱚ ᱯᱮ ᱧᱮᱞᱟ, ᱱᱚᱰᱮ ᱢᱮᱱ ᱨᱳᱰ ᱢᱮᱱᱟᱜᱼᱟ, ᱟᱹᱰᱤ ᱥᱟᱸᱭ ᱥᱟᱸᱭ ᱜᱟᱹᱰᱤ ᱥᱮᱱᱚᱜ ᱦᱤᱡᱩᱜ ᱠᱟᱱᱟ ᱟᱹᱰᱤ ᱥᱯᱤᱰ ᱛᱮ᱾ ᱟᱨ ᱱᱚᱣᱟ ᱯᱟᱥᱴᱟ ᱨᱮ ᱮᱠᱪᱩᱭᱮᱞᱤ ᱯᱮᱭᱟ ᱞᱮᱱ ᱢᱮᱱᱟᱜᱼᱟ, ᱡᱟᱦᱟᱸ ᱞᱮᱠᱟ ᱯᱮ ᱧᱮᱞ ᱫᱟᱲᱮᱭᱟᱜᱼᱟ, ᱮᱠ, ᱫᱳ, ᱛᱤᱱ᱾ ᱯᱮᱭᱟ ᱞᱮᱱ ᱨᱮ ᱱᱚᱛᱮ ᱜᱟᱹᱰᱤ ᱥᱮᱱᱚᱜ ᱠᱟᱱᱟ ᱟᱨ ᱯᱮᱭᱟ ᱞᱮᱱ ᱨᱮ ᱦᱟᱱᱛᱮ ᱜᱟᱹᱰᱤ ᱥᱮᱱᱚᱜ ᱠᱟᱱᱟ᱾ ᱟᱨ ᱛᱟᱞᱟ ᱨᱮ ᱢᱤᱫᱴᱟᱝ ᱢᱮᱱᱟᱜᱼᱟ, ᱯᱮ ᱧᱮᱞ ᱫᱟᱲᱮᱭᱟᱜ ᱠᱟᱱᱟ, ᱦᱳᱣᱟᱭᱤᱴ ᱞᱟᱭᱤᱱ ᱵᱟᱨᱭᱟ ᱢᱮᱱᱟᱜᱼᱟ, ᱡᱟᱦᱟᱸ ᱫᱚ ᱱᱚᱰᱮ ᱧᱮᱞᱮᱜᱼᱟ ᱯᱮ ᱦᱳᱣᱟᱭᱤᱴ ᱞᱟᱭᱤᱱ ᱢᱤᱫᱴᱟᱝ ᱢᱮᱱᱟᱜᱼᱟ᱾ ᱛᱚ ᱚᱱᱟ ᱫᱚ ᱮᱠᱪᱩᱭᱮᱞᱤ ᱱᱚᱰᱮ ᱡᱟᱦᱟᱸ ᱛᱤᱱᱟᱹᱜ ᱯᱚᱞᱤᱴᱤᱥᱤᱭᱟᱱ ᱟᱨ VIP, VVIP ᱠᱚ ᱵᱟᱠᱷᱨᱟ ᱟᱨ ᱟᱢᱵᱩᱞᱮᱱᱥ ᱵᱟᱠᱷᱨᱟ ᱵᱮᱱᱟᱣ ᱟᱠᱟᱱᱟ᱾ ᱡᱟᱦᱟᱸ ᱞᱮᱠᱟ ᱟᱵᱚ ᱥᱮᱫ ᱨᱮ ᱦᱚᱨ ᱨᱮᱫᱚ ᱡᱩᱫᱤ ᱡᱟᱦᱟᱸᱭ ᱜᱮ ᱫᱷᱚᱨᱚ ᱥᱮᱱᱚᱜ ᱠᱟᱱᱟ, VIP ᱦᱩᱭᱮᱱᱟ, VVIP ᱦᱩᱭᱮᱱᱟ, ᱭᱟ ᱯᱚᱞᱤᱴᱤᱥᱤᱭᱟᱱ ᱦᱩᱭᱮᱱᱟ, ᱭᱟ ᱡᱟᱦᱟᱸᱭ ᱜᱮ ᱢᱤᱫᱴᱟᱝ ᱟᱢᱵᱩᱞᱮᱱᱥ ᱥᱮᱱᱚᱜ ᱠᱟᱱᱟ, ᱛᱚ ᱭᱟᱱᱤ ᱛᱚ ᱦᱚᱨ ᱟᱴᱠᱟᱣ ᱯᱟᱲᱟᱜᱼᱟ, ᱵᱟᱝᱠᱷᱟᱱ ᱫᱚ ᱟᱠᱚ ᱟᱴᱠᱟᱣ ᱯᱟᱲᱟᱜᱼᱟ᱾ ᱛᱚ ᱚᱱᱠᱟ ᱥᱤᱥᱴᱮᱢᱮᱴᱤᱠ ᱢᱮᱱᱟᱜᱼᱟ᱾ ᱵᱟᱴ ᱱᱚᱰᱮ ᱫᱚ ᱡᱟᱦᱟᱸ ᱚᱱᱟ ᱛᱟᱞᱟᱨᱮ ᱦᱚᱨ ᱢᱮᱱᱟᱜᱼᱟ, ᱱᱚᱝᱠᱟ ᱛᱮ ᱯᱮᱭᱟ ᱞᱮᱱ ᱛᱮ ᱜᱟᱹᱰᱤ ᱥᱮᱱᱚᱜ ᱠᱟᱱᱟ, ᱦᱟᱱᱠᱟ ᱛᱮ ᱯᱮᱭᱟ ᱞᱮᱱ ᱛᱮ ᱨᱩᱣᱟᱹᱲ ᱠᱟᱱᱟ, ᱟᱨ ᱛᱟᱞᱟᱨᱮ ᱢᱤᱫᱴᱟᱝ ᱞᱮᱱ ᱢᱮᱱᱟᱜᱼᱟ, ᱡᱟᱦᱟᱸ ᱨᱮᱫᱚ ᱮᱢᱟᱨᱡᱮᱱᱥᱤ ᱮᱢᱵᱩᱞᱮᱱᱥ ᱦᱩᱭᱮᱱᱟ, ᱯᱚᱞᱤᱴᱤᱥᱤᱭᱟᱱ ᱠᱚ ᱦᱩᱭᱮᱱᱟ, VIP ᱠᱚ ᱦᱩᱭᱮᱱᱟ, ᱩᱱᱠᱩ ᱵᱟᱝ ᱛᱟᱦᱮᱸ ᱠᱟᱛᱮ ᱠᱚᱱᱴᱤᱱᱤᱭᱩᱥᱞᱤ ᱠᱚ ᱥᱮᱱᱚᱜ, ᱚᱱᱟ ᱠᱷᱟᱹᱛᱤᱨ ᱠᱚ ᱵᱮᱱᱟᱣ ᱟᱠᱟᱫ ᱛᱟᱞᱟᱨᱮ᱾ ᱟᱨ ᱡᱩᱫᱤ ᱯᱮ ᱧᱮᱞᱟ, ᱜᱚᱴᱟ ᱯᱟᱲᱟ ᱧᱮᱞ ᱯᱮ, ᱱᱚᱣᱟ ᱫᱤᱥᱚᱢ ᱮᱠᱪᱩᱭᱮᱞᱤ ᱛᱤᱱᱟᱹᱜ ᱠᱞᱤᱱᱟ, ᱫᱷᱩᱲᱤ ᱜᱮ ᱚᱠᱟ ᱥᱮᱫ ᱦᱚᱸ ᱵᱟᱯᱮ ᱧᱮᱞ ᱧᱟᱢᱟ᱾ ᱟᱨ ᱜᱚᱴᱟ ᱯᱟᱲᱟ ᱜᱮ ᱪᱟᱠᱟᱪᱟᱠ ᱯᱩᱨᱟᱹ᱾ ᱛᱚ ᱜᱚᱴᱟ ᱜᱮ ᱱᱟᱦᱟᱜ ᱤᱧ ᱟᱥᱮᱱ ᱯᱮᱭᱟ, ᱱᱚᱝᱠᱟ ᱟᱨᱦᱚᱸ ᱢᱟᱲᱟᱝ ᱥᱮᱫ ᱵᱚᱱ ᱥᱮᱱᱚᱜᱼᱟ ᱱᱟᱦᱟᱜ᱾ ᱛᱚ ᱱᱚᱝᱠᱟ ᱛᱟᱦᱮᱸ ᱞᱮᱱᱟ ᱨᱳᱰ ᱨᱮᱭᱟᱜ ᱯᱷᱮᱠᱴ᱾ ᱟᱨ ᱜᱟᱹᱰᱤ ᱢᱟᱯᱮ ᱧᱮᱞᱟ ᱛᱤᱱᱟᱹᱜ ᱪᱚᱨᱚᱠ ᱪᱚᱨᱚᱠ ᱥᱮᱱᱚᱜ ᱠᱟᱱᱟ ᱱᱚᱰᱮ᱾ ᱟᱯᱮ ᱡᱚᱛᱚ ᱦᱚᱲ ᱯᱮ ᱟᱸᱡᱚᱢ ᱠᱟᱜᱼᱟ ᱠᱤ ᱨᱟᱥᱤᱭᱟᱱ ᱠᱩᱲᱤ ᱫᱚ ᱟᱹᱰᱤ ᱠᱚ ᱪᱚᱨᱚᱠ ᱜᱮᱭᱟ, ᱮᱠᱪᱩᱭᱮᱞ ᱨᱮᱦᱚᱸ ᱠᱚ ᱪᱚᱨᱚᱠ ᱜᱮᱭᱟ᱾ ᱛᱤᱱᱟᱹᱜ ᱠᱚ ᱪᱚᱨᱚᱠᱟ ᱚᱱᱟ ᱫᱚ ᱱᱟᱦᱟᱜ ᱱᱮᱠᱥᱴ ᱵᱷᱤᱰᱤᱭᱳ ᱨᱮ ᱱᱟᱦᱟᱜ ᱤᱧ ᱧᱮᱞᱟ, ᱫᱮᱠᱷᱟᱣ ᱟᱯᱮᱭᱟᱹᱧ ᱠᱤ ᱨᱟᱥᱤᱭᱟᱱ ᱠᱩᱲᱤ ᱵᱟᱵᱚᱫ ᱛᱮ ᱤᱱᱰᱤᱭᱟᱱ ᱠᱚᱲᱟ ᱪᱮᱫ ᱠᱚ ᱩᱭᱦᱟᱹᱨᱟ ᱯᱮ ᱵᱟᱲᱟᱭ ᱜᱮᱭᱟ ᱡᱚᱛᱚ ᱦᱚᱲ, ᱵᱟᱴ ᱨᱟᱥᱤᱭᱟᱱ ᱠᱩᱲᱤ ᱮᱠᱪᱩᱭᱮᱞ ᱨᱮ ᱤᱱᱰᱤᱭᱟᱱ ᱠᱚᱲᱟ ᱵᱟᱵᱚᱫ ᱛᱮ ᱪᱮᱫ ᱠᱚ ᱩᱭᱦᱟᱹᱨᱮᱜᱼᱟ, ᱟᱨ ᱪᱮᱫ ᱠᱚ ᱵᱟᱲᱟᱭᱟ ᱤᱱᱰᱤᱭᱟ ᱵᱟᱵᱚᱫ ᱛᱮ, ᱚᱱᱟ ᱠᱚ ᱱᱟᱦᱟᱜ ᱵᱚᱱ ᱠᱩᱞᱤ ᱠᱚᱣᱟ ᱱᱟᱦᱟᱜ ᱱᱮᱠᱥᱴ ᱵᱷᱤᱰᱤᱭᱳ ᱨᱮ᱾ ᱛᱚ ᱱᱚᱣᱟ ᱵᱷᱤᱰᱤᱭᱳ ᱨᱮᱫᱚ ᱠᱩᱲᱤ ᱵᱤᱥᱚᱭ ᱫᱚ ᱱᱚᱣᱟ ᱠᱷᱟᱹᱛᱤᱨ ᱨᱟᱠᱟᱵ ᱠᱮᱜᱼᱟ, ᱪᱮᱫᱟᱜ ᱥᱮ ᱨᱟᱥᱤᱭᱟ ᱠᱟᱱᱴᱨᱤ ᱨᱮᱫᱚ ᱮᱠᱪᱩᱭᱮᱞᱤ ᱠᱚᱲᱟ ᱠᱷᱚᱱ ᱡᱟᱹᱥᱛᱤ ᱠᱩᱲᱤ ᱠᱚ ᱛᱟᱦᱮᱱᱟ᱾ ᱱᱚᱣᱟ ᱫᱚ ᱢᱤᱫᱴᱟᱝ ᱯᱷᱤᱢᱮᱞ ᱰᱚᱢᱤᱱᱮᱴ ᱠᱟᱱᱴᱨᱤ ᱠᱟᱱᱟ᱾ ᱚᱞᱢᱳᱥᱴ ᱴᱮᱠᱥᱤ, ᱵᱟᱥ ᱟᱨ ᱚᱯᱷᱤᱥᱮᱥ ᱠᱚᱨᱮ ᱟᱯᱮ ᱠᱩᱲᱤ ᱜᱮᱯᱮ ᱧᱮᱞ ᱧᱟᱢ ᱠᱚᱣᱟ᱾ ᱟᱨ ᱵᱟᱡᱟᱨ ᱨᱮᱦᱚᱸ ᱠᱚᱲᱟ ᱠᱷᱚᱱ ᱡᱟᱹᱥᱛᱤ ᱠᱩᱲᱤ ᱜᱮᱠᱚ ᱛᱟᱦᱮᱱᱟ, ᱫᱟᱬᱟ ᱵᱟᱲᱟᱭᱟᱠᱚ᱾ ᱪᱮᱫᱟᱜ ᱥᱮ ᱠᱩᱲᱤ ᱡᱟᱹᱥᱛᱤ ᱢᱮᱱᱟᱜ ᱠᱚᱣᱟ ᱱᱚᱰᱮ᱾ ᱟᱨ ᱚᱱᱟ ᱠᱷᱟᱹᱛᱤᱨ ᱟᱫᱟᱨ ᱠᱟᱱᱴᱨᱤ ᱨᱮᱦᱚᱸ ᱠᱚ ᱡᱟᱶᱟᱭᱚᱜ ᱜᱮᱭᱟ, ᱤᱱᱰᱤᱭᱟ ᱨᱮᱦᱚᱸ ᱟᱹᱰᱤ ᱜᱟᱱ ᱡᱟᱭᱜᱟ ᱨᱮᱠᱚ ᱡᱟᱶᱟᱭ ᱟᱠᱟᱱᱟ ᱱᱚᱰᱮᱱ ᱠᱚ ᱠᱩᱲᱤ᱾ ᱟᱨ ᱪᱮᱫ ᱠᱚ ᱞᱟᱹᱭᱟ, ᱢᱟᱱᱮ ᱱᱚᱰᱮ ᱠᱚᱲᱟ ᱠᱷᱚᱱ ᱡᱟᱹᱥᱛᱤ ᱫᱤᱱ ᱠᱩᱲᱤ ᱜᱮᱠᱚ ᱵᱟᱧᱪᱟᱣᱟ, ᱢᱟᱱᱮ ᱚᱞᱢᱳᱥᱴ, ᱢᱟᱱᱮ ᱠᱚᱲᱟ ᱠᱷᱚᱱ ᱠᱩᱲᱤ ᱮᱠᱪᱩᱭᱮᱞᱤ 10 ᱵᱚᱪᱷᱚᱨ ᱡᱟᱹᱥᱛᱤ ᱠᱚ ᱵᱟᱧᱪᱟᱣᱟ, ᱚᱱᱠᱟ ᱞᱟᱹᱭᱩᱜᱚᱜᱼᱟ᱾ ᱟᱨ ᱱᱚᱰᱮ ᱚᱞᱢᱳᱥᱴ ᱠᱩᱲᱤ ᱟᱨ ᱠᱚᱲᱟ ᱵᱷᱳᱰᱠᱟ ᱧᱩ ᱨᱮᱠᱚ ᱮᱠᱥᱯᱤᱨᱤᱭᱮᱱᱥ ᱜᱮᱭᱟ ᱟᱹᱰᱤᱜᱟᱱ᱾ ᱵᱷᱳᱰᱠᱟ ᱢᱟᱱᱮ ᱢᱤᱫᱴᱟᱝ ᱯᱟᱹᱨᱣᱟᱹ ᱠᱟᱱᱟ, ᱡᱟᱦᱟᱸ ᱞᱮᱠᱟ ᱵᱟᱲᱟᱭ ᱜᱮᱭᱟ, ᱚᱱᱟ ᱫᱚ ᱨᱟᱥᱤᱭᱟ ᱨᱮ ᱡᱚᱛᱚ ᱠᱷᱚᱱ ᱡᱟᱹᱥᱛᱤ ᱧᱩᱜᱚᱜᱼᱟ᱾ ᱟᱨ ᱚᱱᱟ ᱧᱩ ᱠᱟᱛᱮ, ᱢᱟᱱᱮ, ᱱᱚᱰᱮ ᱮᱠᱪᱩᱭᱮᱞᱤ ᱨᱟᱵᱟᱝ ᱦᱚᱸ ᱩᱱᱟᱹᱜ ᱜᱮ ᱨᱟᱵᱟᱝᱟ ᱥᱮ, ᱚᱱᱟ ᱠᱷᱟᱹᱛᱤᱨ ᱛᱮ, ᱢᱟᱱᱮ, ᱫᱩᱱᱤᱭᱟᱹ ᱨᱮᱭᱟᱜ, ᱫᱷᱟᱹᱨᱛᱤ ᱨᱮᱭᱟᱜ ᱡᱚᱛᱚ ᱠᱷᱚᱱ ᱴᱷᱟᱱᱰᱟ ᱯᱞᱮᱥ ᱦᱚᱸ ᱱᱚᱣᱟ ᱠᱟᱱ ᱜᱮᱭᱟ᱾ ᱛᱚ ᱨᱟᱵᱟᱝ ᱠᱷᱟᱹᱛᱤᱨ ᱛᱮ ᱮᱠᱪᱩᱭᱮᱞᱤ ᱵᱷᱚᱰᱠᱟ ᱦᱚᱸᱠᱚ ᱧᱩᱭ ᱜᱮᱭᱟ᱾ ᱢᱮᱱᱠᱷᱟᱱ ᱡᱚᱛᱚ ᱠᱮᱯᱷᱮ, ᱡᱚᱛᱚ ᱡᱟᱭᱜᱟ ᱨᱮᱜᱮ ᱮᱠᱪᱩᱭᱮᱞᱤ ᱯᱮ ᱧᱮᱞᱟ ᱦᱚᱲ ᱯᱟᱹᱨᱣᱟᱹ ᱠᱚ ᱧᱩᱭᱮᱫᱼᱟ᱾ ᱮᱠᱪᱩᱭᱮᱞᱤ ᱟᱨ ᱢᱤᱫᱴᱟᱝ ᱤᱱᱴᱟᱨᱮᱥᱴᱤᱝ ᱯᱟᱨᱴ, ᱮᱠᱪᱩᱭᱮᱞᱤ ᱨᱟᱥᱤᱭᱟ ᱠᱷᱚᱱ ᱮᱠᱪᱩᱭᱮᱞᱤ ᱡᱟᱦᱟᱸ ᱢᱮᱱᱟᱜᱼᱟ US, ᱚᱱᱟ ᱫᱚ 4 ᱠᱤᱞᱳᱢᱤᱴᱟᱨ ᱨᱮᱭᱟᱜ ᱰᱤᱯᱷᱟᱨᱮᱱᱥ ᱢᱮᱱᱟᱜᱼᱟ᱾ 4 ᱠᱤᱞᱳᱢᱤᱴᱟᱨ ᱢᱟᱱᱮ ᱟᱯᱮ ᱯᱟᱭᱨᱟ ᱠᱟᱛᱮ ᱦᱚᱸᱯᱮ ᱥᱮᱱ ᱫᱟᱲᱮᱭᱟᱜᱼᱟ᱾ ᱚᱱᱟ ᱠᱷᱟᱹᱛᱤᱨ ᱟᱹᱰᱤᱜᱟᱱ ᱦᱚᱲ ᱡᱚᱠᱷᱚᱱ ᱴᱩᱨᱤᱥᱴ ᱠᱚ ᱦᱤᱡᱩᱜᱼᱟ, ᱩᱱ ᱡᱚᱠᱷᱟ ᱪᱤᱠᱟᱹᱭᱟᱠᱚ ᱢᱟᱥᱮ, ᱟᱹᱰᱤ ᱯᱚᱦᱚ ᱠᱚ ᱪᱮᱠᱟ, ᱚᱠᱚᱭ ᱠᱚᱪᱚ ᱢᱟᱱᱮ US ᱥᱮᱱᱚᱜ ᱵᱟᱠᱷᱨᱟ ᱠᱚ ᱦᱤᱡᱩᱜᱼᱟ ᱩᱠᱩ ᱩᱠᱩᱛᱮ ᱰᱟᱹᱝᱠᱤ ᱢᱟᱨᱟᱣ ᱠᱟᱛᱮ᱾ ᱚᱱᱟ ᱠᱷᱟᱹᱛᱤᱨ ᱟᱨ ᱢᱤᱫᱴᱟᱝ US ᱨᱮᱭᱟᱜ ᱯᱟᱨᱴ ᱛᱟᱦᱮᱸ ᱞᱮᱱᱟ, ᱟᱞᱟᱥᱠᱟ ᱭᱟ ᱚᱱᱠᱟ ᱢᱤᱫᱴᱟᱝ ᱪᱮᱫ ᱢᱤᱫᱴᱟᱝ ᱯᱟᱨᱴ ᱛᱟᱦᱮᱸ ᱞᱮᱱᱟ, ᱡᱟᱦᱟᱸ ᱫᱚ US ᱴᱷᱮᱱ ᱨᱟᱥᱤᱭᱟ ᱟᱹᱠᱷᱨᱤᱧ ᱞᱮᱜᱼᱟ ᱠᱮᱵᱚᱞ 50 ᱠᱟᱨᱳᱲ ᱛᱮ᱾ ᱩᱱᱟᱹᱜ ᱥᱟᱥᱛᱟ ᱛᱮ ᱦᱟᱥᱟᱭ ᱟᱹᱠᱷᱨᱤᱧ ᱞᱮᱜᱼᱟ, ᱢᱟᱱᱮ ᱯᱟᱨᱴᱤᱠᱩᱞᱟᱨ ᱢᱤᱫᱴᱟᱝ ᱮᱨᱤᱭᱟᱭ ᱟᱹᱠᱷᱨᱤᱧ ᱞᱮᱜᱼᱟ᱾ ᱮᱠᱪᱩᱭᱮᱞᱤ ᱱᱚᱜᱼᱚ ᱱᱟ ᱢᱟᱲᱟᱝ ᱨᱮ ᱢᱤᱫᱴᱟᱝ ᱴᱟᱣᱟᱨ ᱯᱮ ᱧᱮᱞ ᱫᱟᱲᱮᱭᱟᱜ ᱠᱟᱱᱟ, ᱟᱨ ᱚᱱᱟ ᱴᱟᱣᱟᱨ ᱨᱮᱭᱟᱜ ᱦᱤᱥᱴᱨᱤ ᱢᱮᱱᱟᱜᱼᱟ, ᱚᱱᱟ ᱦᱚᱸ ᱱᱟᱜ ᱱᱮᱠᱥᱴ ᱦᱤᱡᱩᱜ ᱠᱟᱱ ᱵᱷᱤᱰᱤᱭᱳ ᱠᱚᱨᱮ ᱱᱟᱜ ᱤᱧ ᱥᱮᱭᱟᱨᱟ ᱱᱟᱜ᱾ ᱛᱮᱦᱮᱧ ᱢᱟ ᱡᱟᱥᱴ ᱮᱛᱚᱦᱚᱵ ᱟᱠᱟᱱᱟ, ᱵᱟᱴ ᱨᱳᱰ ᱧᱮᱞ ᱯᱮ, ᱱᱚᱰᱮᱱᱟᱜ ᱟᱨᱠᱤᱴᱮᱠᱪᱟᱨ ᱧᱮᱞ ᱯᱮ, ᱚᱲᱟᱜ ᱧᱮᱞ ᱯᱮ, ᱢᱟᱲᱟᱝ ᱥᱮᱫ ᱚᱱᱟᱧ ᱫᱮᱠᱷᱟᱣ ᱟᱯᱮ ᱠᱟᱱᱟ, ᱛᱤᱱᱟᱹᱜ ᱪᱚᱨᱚᱠ ᱦᱚᱨ ᱢᱮᱱᱟᱜᱼᱟ, ᱜᱟᱹᱰᱤ ᱢᱮᱱᱟᱜᱼᱟ᱾ ᱛᱚ ᱰᱮᱵᱷᱞᱚᱯ ᱠᱟᱱᱴᱨᱤ ᱦᱮᱡ ᱟᱠᱟᱱᱟᱹᱧ ᱤᱧ ᱫᱚ, ᱯᱩᱭᱞᱩ ᱫᱷᱟᱣ ᱢᱟ ᱵᱟᱝ ᱠᱟᱱᱟ, ᱢᱟᱲᱟᱝ ᱫᱩᱵᱟᱭ ᱠᱚᱧ ᱥᱮᱱ ᱟᱠᱟᱱᱟ, ᱵᱟᱴ ᱱᱚᱝᱠᱟ ᱱᱚᱰᱮ ᱡᱟᱦᱟᱸ ᱞᱮᱠᱟ ᱥᱤᱥᱴᱮᱢᱮᱴᱤᱠ ᱢᱮᱱᱟᱜᱼᱟ, ᱡᱟᱦᱟᱸ ᱞᱮᱠᱟ ᱠᱤ ᱱᱚᱰᱮᱱᱟᱜ ᱮᱯᱞᱤᱠᱮᱥᱚᱱ ᱠᱚ ᱠᱟᱹᱢᱤᱭᱟ, ᱠᱟᱹᱴᱤᱡ ᱠᱚᱢᱯᱞᱤᱠᱮᱴᱮᱰ ᱜᱮᱭᱟ, ᱢᱮᱱᱠᱷᱟᱱ ᱟᱹᱰᱤ ᱱᱟᱯᱟᱭᱟ᱾ ᱟᱨ ᱩᱱᱟᱹᱜ ᱥᱟᱯᱷᱟ ᱫᱤᱥᱚᱢ ᱫᱚ ᱤᱧ ᱫᱚ ᱵᱟᱹᱧ ᱧᱮᱞ ᱞᱮᱫᱟ᱾ ᱟᱨ ᱫᱩᱵᱟᱭ ᱦᱚᱸᱧ ᱧᱮᱞ ᱟᱠᱟᱫ, ᱫᱩᱵᱟᱭ ᱦᱚᱸ ᱥᱟᱯᱷᱟ ᱜᱮᱭᱟ, ᱵᱟᱴ ᱚᱱᱟ ᱫᱚ ᱢᱤᱫᱴᱟᱝ ᱦᱩᱰᱤᱧ ᱦᱩᱰᱤᱧ ᱮᱨᱤᱭᱟ ᱠᱟᱱᱟ, ᱵᱟᱴ ᱱᱚᱣᱟ ᱫᱚ ᱢᱟᱱᱮ ᱟᱱᱮᱠᱥᱯᱮᱠᱴᱮᱰ᱾ ᱛᱚ ᱚᱱᱟ ᱠᱷᱟᱹᱛᱤᱨ ᱟᱹᱰᱤᱜᱟᱱ ᱦᱚᱲᱟᱜ ᱮᱠᱥᱯᱮᱠᱴᱮᱥᱚᱱ ᱛᱟᱦᱮᱱᱟ ᱠᱤ ᱤᱧ ᱤᱭᱩᱨᱳᱯ ᱤᱧ ᱥᱮᱱᱚᱜ ᱢᱟ, ᱫᱟᱬᱟ ᱟᱹᱜᱩᱭ ᱢᱮ ᱚᱱᱠᱟ᱾ ᱛᱚ ᱚᱱᱟ ᱠᱷᱟᱹᱛᱤᱨ ᱧᱮᱞ ᱯᱮ ᱢᱟᱲᱟᱝ ᱥᱮᱫ ᱵᱷᱟᱹᱭ, ᱡᱚᱛᱚ ᱟᱹᱰᱤ ᱪᱚᱨᱚᱠ ᱜᱮᱭᱟ᱾ ᱱᱚᱰᱮ ᱢᱤᱫᱴᱟᱝ ᱵᱳᱴ ᱥᱮᱱᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱣᱟ ᱨᱮ ᱱᱟᱦᱟᱜ ᱢᱤᱫ ᱫᱤᱱ ᱰᱤᱱᱟᱨ ᱵᱟᱠᱷᱨᱟ ᱵᱚᱱ ᱥᱮᱱᱚᱜᱼᱟ, ᱱᱚᱣᱟ ᱛᱮ ᱱᱟᱦᱟᱜ ᱢᱤᱫᱴᱟᱝ ᱯᱞᱟᱱ ᱢᱮᱱᱟᱜ ᱛᱤᱧᱟᱹ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱚᱨᱚᱠᱟ᱾ ᱛᱚ ᱱᱚᱣᱟ ᱨᱮ ᱱᱟᱦᱟᱜ ᱰᱤᱱᱟᱨ ᱵᱟᱠᱷᱨᱟ ᱱᱟᱦᱟᱜ ᱢᱤᱫ ᱫᱤᱱ ᱱᱟᱦᱟᱜ ᱵᱚᱱ ᱥᱮᱱᱚᱜᱼᱟ᱾ ᱧᱮᱞᱮᱜᱼᱟ ᱯᱮ ᱛᱤᱱᱟᱹᱜ ᱪᱚᱨᱚᱠ ᱥᱮᱱᱚᱜ ᱠᱟᱱᱟ᱾ ᱛᱚ ᱟᱯᱮ ᱡᱚᱛᱚ ᱦᱚᱲ ᱯᱮ ᱵᱟᱲᱟᱭ ᱜᱮᱭᱟ, ᱨᱟᱥᱤᱭᱟ ᱫᱚ ᱢᱤᱫᱴᱟᱝ ᱥᱩᱯᱟᱨ ᱯᱟᱣᱟᱨ ᱫᱤᱥᱚᱢ ᱠᱟᱱᱟ᱾ ᱛᱚ ᱟᱡ ᱴᱷᱮᱱ ᱡᱚᱛᱚ ᱠᱷᱚᱱ ᱡᱟᱹᱥᱛᱤ ᱮᱠᱪᱩᱭᱮᱞᱤ ᱯᱚᱨᱚᱢᱟᱬᱩ ᱵᱚᱢ ᱡᱟᱦᱟᱸ ᱢᱮᱱᱟᱜᱼᱟ, ᱚᱱᱟ ᱢᱮᱱᱟᱜᱼᱟ, ᱵᱟᱹᱨᱩᱫ᱾ ᱟᱨ ᱚᱱᱟ ᱠᱷᱟᱹᱛᱤᱨ ᱟᱹᱰᱤᱜᱟᱱ ᱫᱤᱥᱚᱢ US ᱠᱚᱠᱚ ᱵᱚᱛᱚᱨᱟᱭ ᱜᱮᱭᱟ᱾ ᱟᱨ ᱨᱟᱥᱤᱭᱟ ᱨᱮ ᱚᱱᱠᱟ ᱟᱹᱰᱤᱜᱟᱱ ᱢᱟᱱᱮ ᱥᱤᱴᱤ ᱢᱮᱱᱟᱜᱼᱟ, ᱡᱟᱦᱟᱸ ᱫᱚ ᱮᱠᱪᱩᱭᱮᱞᱤ ᱩᱠᱩ ᱠᱟᱛᱮ ᱫᱚᱦᱚ ᱟᱠᱟᱱᱟ᱾ ᱚᱸᱰᱮ ᱫᱚ ᱠᱮᱵᱚᱞ ᱵᱚᱢ ᱫᱚᱦᱚ ᱟᱠᱟᱱᱟ ᱟᱨ ᱯᱚᱨᱚᱢᱟᱬᱩ ᱵᱚᱢ ᱠᱚᱠᱚ ᱫᱚᱦᱚ ᱟᱠᱟᱫᱼᱟ ᱢᱮᱱᱛᱮ ᱠᱚ ᱞᱟᱹᱭᱟ, ᱵᱟᱴ ᱛᱤᱱᱟᱹᱜ ᱥᱟᱹᱨᱤᱭᱟ ᱛᱤᱱᱟᱹᱜ ᱫᱚ ᱵᱟᱹᱧ ᱵᱟᱲᱟᱭᱟ᱾ ᱟᱨ ᱱᱚᱰᱮ ᱱᱚᱝᱠᱟ ᱠᱤᱪᱷᱤ ᱯᱞᱮᱥ ᱛᱟᱦᱮᱸ ᱞᱮᱱᱟ, ᱜᱟᱰᱟ ᱞᱮᱠᱟᱱᱟᱜ ᱢᱮᱱᱟᱜᱼᱟ᱾ ᱛᱚ ᱱᱚᱰᱮ ᱜᱮ ᱚᱱᱟ ᱡᱟᱦᱟᱡᱽ ᱤᱧ ᱫᱮᱠᱷᱟᱣ ᱟᱯᱮ ᱠᱟᱱ ᱛᱟᱦᱮᱸᱫ ᱱᱚᱰᱮ, ᱛᱚ ᱱᱚᱝᱠᱟ ᱛᱮ ᱥᱮᱱ ᱮᱱᱟ᱾ ᱛᱚ ᱱᱚᱰᱮ ᱜᱮ ᱱᱟᱦᱟᱜ ᱰᱤᱱᱟᱨ ᱵᱟᱠᱷᱨᱟ, ᱚᱱᱟ ᱡᱟᱦᱟᱡᱽ ᱵᱟᱠᱷᱨᱟ ᱵᱚᱱ ᱦᱤᱡᱩᱜᱼᱟ᱾ ᱟᱨ ᱢᱟᱲᱟᱝ ᱥᱮᱫ ᱨᱮ ᱧᱮᱞ ᱯᱮ ᱛᱤᱱᱟᱹᱜ ᱢᱟᱨᱟᱝ ᱢᱟᱨᱟᱝ ᱵᱤᱞᱰᱤᱝ ᱧᱮᱞᱚᱜ ᱠᱟᱱᱟ᱾ ᱟᱨ ᱱᱚᱰᱮ ᱧᱮᱞ ᱯᱮ, ᱱᱚᱝᱠᱟ ᱛᱮ ᱜᱟᱹᱰᱤ ᱥᱮᱱᱚᱜ ᱠᱟᱱᱟ, ᱱᱚᱛᱮ ᱨᱮᱦᱚᱸ ᱠᱤᱪᱷᱩ ᱜᱟᱱ ᱴᱨᱟᱯᱷᱤᱠ ᱢᱮᱱᱟᱜᱼᱟ, ᱧᱮᱞ ᱯᱮ ᱱᱚᱝᱠᱟ᱾ ᱮᱠᱪᱩᱭᱮᱞᱤ ᱛᱟᱲᱟᱢ ᱛᱟᱲᱟᱢ ᱛᱮ ᱞᱟᱸᱜᱟᱭᱮᱱᱟᱹᱧ, ᱚᱱᱟ ᱠᱷᱟᱹᱛᱤᱨ ᱦᱮᱡ ᱠᱟᱛᱮ ᱫᱩᱲᱩᱵ ᱮᱱᱟ᱾ ᱛᱚ ᱫᱟᱬᱟᱱ ᱠᱟᱛᱷᱟ ᱡᱚᱠᱷᱚᱱ ᱨᱟᱠᱟᱵᱼᱟ, ᱯᱩᱭᱥᱟᱹ ᱠᱟᱛᱷᱟ ᱦᱚᱸ ᱨᱟᱠᱟᱵ ᱜᱮᱭᱟ᱾ ᱯᱩᱭᱥᱟᱹ ᱠᱟᱛᱷᱟ ᱦᱚᱸ ᱱᱟᱜ ᱤᱧ ᱞᱟᱹᱭ ᱟᱯᱮᱭᱟ, ᱱᱚᱰᱮ ᱠᱟᱨᱮᱱᱥᱤ ᱪᱮᱫ ᱞᱮᱠᱟ ᱪᱮᱫ ᱵᱟᱝᱟ, ᱟᱨ ᱟᱯᱮ ᱦᱚᱸ ᱪᱮᱫ ᱞᱮᱠᱟ ᱨᱮᱯᱮ ᱦᱮᱡ ᱫᱟᱲᱮᱭᱟᱜᱼᱟ᱾ ᱚᱱᱟ ᱢᱟᱲᱟᱝ ᱨᱮ ᱴᱟᱭᱤᱢ ᱡᱳᱱ ᱠᱟᱛᱷᱟ ᱵᱚᱱ ᱨᱚᱯᱚᱲᱟ᱾ ᱮᱠᱪᱩᱭᱮᱞᱤ ᱱᱚᱰᱮ ᱫᱷᱚᱨᱚ ᱴᱟᱭᱤᱢ ᱯᱮ ᱞᱟᱹᱭᱟ, ᱮᱠᱪᱩᱭᱮᱞᱤ ᱤᱱᱰᱤᱭᱟ ᱠᱷᱚᱱ ᱱᱚᱰᱮ ᱴᱟᱭᱤᱢ 2.5 ᱜᱷᱚᱱᱴᱟ ᱰᱤᱯᱷᱟᱨᱮᱱᱥᱟ, ᱟᱨ ᱱᱚᱰᱮ ᱫᱚ ᱧᱤᱫᱟᱹ ᱦᱚᱸ 4-5 ᱜᱷᱚᱱᱴᱟ ᱵᱟᱠᱷᱨᱟ ᱧᱤᱫᱟᱹᱜᱼᱟ᱾ ᱱᱚᱰᱮ ᱧᱤᱫᱟᱹ 10 ᱵᱟᱡᱟᱜᱼᱟ, ᱩᱱ ᱡᱚᱠᱷᱚᱱ ᱟᱹᱭᱩᱵᱚᱜᱼᱟ, ᱢᱟᱱᱮ 12 ᱵᱟᱡᱮ ᱮᱱᱟᱝ ᱧᱤᱫᱟᱹᱜᱼᱟ᱾ ᱟᱨ ᱤᱱᱰᱤᱭᱟ ᱨᱮ ᱩᱱ ᱡᱚᱠᱷᱚᱱ ᱫᱚ ᱧᱤᱫᱟᱹ 2-3 ᱵᱟᱡᱟᱣ ᱠᱚᱜᱼᱟ᱾ ᱟᱨ ᱨᱟᱥᱤᱭᱟ ᱨᱮᱫᱚ ᱱᱚᱴᱤ ᱴᱟᱭᱤᱢ ᱡᱳᱱ ᱵᱷᱮᱜᱟᱨ ᱵᱷᱮᱜᱟᱨ ᱢᱮᱱᱟᱜᱼᱟ᱾ ᱢᱟᱱᱮ ᱭᱟᱠᱩᱛ ᱢᱮᱱᱛᱮ ᱢᱤᱫᱴᱟᱝ ᱡᱟᱭᱜᱟ ᱢᱮᱱᱟᱜᱼᱟ, ᱚᱸᱰᱮ 2 ᱜᱷᱚᱱᱴᱟ ᱵᱟᱠᱷᱨᱟ ᱜᱮ ᱧᱤᱫᱟᱹᱜᱼᱟ᱾ ᱧᱤᱫᱟᱹ, ᱫᱤᱱ ᱥᱮᱛᱟᱜᱚᱜᱼᱟ ᱫᱤᱱ ᱵᱮᱲᱟ 12 ᱵᱟᱡᱮ ᱟᱨ ᱟᱹᱭᱩᱵᱚᱜᱼᱟ 2-3 ᱵᱟᱡᱮ᱾ ᱥᱠᱩᱞ ᱦᱚᱸ ᱤᱱᱟᱹᱜ ᱜᱷᱟᱹᱲᱤᱡ ᱵᱟᱠᱷᱨᱟ ᱜᱮ ᱮᱠᱪᱩᱭᱮᱞᱤ ᱟᱹᱭᱩᱵ ᱟᱹᱭᱩᱵ ᱧᱤᱫᱟᱹ ᱧᱤᱫᱟᱹ ᱠᱚ ᱥᱮᱱᱚᱜᱼᱟ, ᱢᱟᱨᱠᱮᱴ ᱦᱚᱸ ᱚᱯᱷᱤᱥ ᱦᱚᱸ ᱧᱤᱫᱟᱹ ᱧᱤᱫᱟᱹ ᱠᱚ ᱥᱮᱱᱚᱜᱼᱟ, ᱧᱩᱛ ᱜᱮ ᱛᱟᱦᱮᱸ ᱠᱚᱜᱼᱟ᱾ ᱟᱨ ᱚᱠᱟ ᱴᱷᱮᱱ ᱢᱟ ᱱᱚᱰᱮ ᱥᱮᱱᱴ ᱯᱤᱴᱟᱨᱥᱵᱟᱨᱜᱽ ᱡᱟᱦᱟᱱᱟᱜ ᱱᱮᱠᱥᱴ ᱵᱚᱱ ᱥᱮᱱᱚᱜᱼᱟ, ᱚᱸᱰᱮ ᱢᱟ ᱧᱤᱫᱟᱹ ᱜᱮ ᱵᱟᱭ ᱧᱤᱫᱟᱹᱜᱼᱟ, ᱫᱤᱱ ᱜᱮ ᱛᱟᱦᱮᱸ ᱠᱚᱜᱼᱟ᱾ ᱢᱟᱱᱮ ᱟᱹᱭᱩᱵ ᱜᱮ ᱵᱟᱭ ᱟᱹᱭᱩᱵᱚᱜᱼᱟ, 2 ᱪᱟᱸᱫᱚ 3 ᱪᱟᱸᱫᱚ ᱵᱟᱠᱷᱨᱟ ᱨᱟᱵᱟᱝ ᱫᱤᱱ ᱨᱮ ᱧᱤᱫᱟᱹ ᱜᱮ ᱵᱟᱭ ᱧᱤᱫᱟᱹᱜᱼᱟ᱾ ᱟᱨ ᱥᱤᱛᱩᱝ ᱫᱤᱱ ᱦᱚᱸ ᱮᱠᱪᱩᱭᱮᱞᱤ 2-3 ᱜᱷᱚᱱᱴᱟ ᱵᱟᱠᱷᱨᱟ ᱜᱮ ᱧᱤᱫᱟᱹᱜᱼᱟ, ᱚᱱᱠᱟ ᱢᱮᱱᱟᱜᱼᱟ᱾ ᱡᱩᱫᱤ ᱯᱩᱭᱥᱟᱹ ᱠᱟᱛᱮᱧ ᱞᱟᱹᱭᱟ, ᱱᱚᱰᱮᱱᱟᱜ ᱯᱩᱭᱥᱟᱹ ᱫᱚ ᱱᱚᱣᱟ ᱠᱟᱱᱟ, ᱱᱚᱣᱟ ᱫᱚ ᱢᱤᱫᱴᱟᱝ 500 ᱨᱩᱵᱮᱞ ᱠᱟᱱᱟ, ᱱᱚᱰᱮ ᱫᱚ ᱢᱤᱫᱴᱟᱝ 500 ᱨᱩᱵᱮᱞ ᱢᱮᱱᱟᱜᱼᱟ, ᱱᱚᱣᱟ ᱠᱟᱱᱟ, ᱟᱨ ᱢᱤᱫᱴᱟᱝ 50 ᱨᱩᱵᱮᱞ, 10,000 ᱨᱩᱵᱮᱞ ᱫᱷᱟᱹᱵᱤᱡ ᱱᱳᱴ ᱤᱧ ᱧᱮᱞ ᱟᱠᱟᱫ ᱱᱤᱛᱚᱝ ᱫᱷᱟᱹᱵᱤᱡ ᱤᱧ ᱴᱷᱮᱱ ᱡᱟᱦᱟᱸ ᱢᱮᱱᱟᱜᱼᱟ ᱨᱩᱢ ᱨᱮ, 10,000 ᱨᱩᱵᱮᱞ ᱫᱷᱟᱹᱵᱤᱡ, 5,000 ᱨᱩᱵᱮᱞᱟᱜ ᱦᱚᱸᱧ ᱧᱮᱞ ᱟᱠᱟᱫ, 1,000 ᱨᱩᱵᱮᱞᱟᱜ ᱦᱚᱸᱧ ᱧᱮᱞ ᱟᱠᱟᱫ, 1 ᱨᱩᱵᱮᱞ ᱠᱷᱚᱱ ᱤᱫᱤ ᱠᱟᱛᱮ 10,000 ᱨᱩᱵᱮᱞ ᱫᱷᱟᱹᱵᱤᱡ ᱢᱮᱱᱟᱜᱼᱟ᱾ ᱛᱚ 1 ᱴᱟᱠᱟ ᱤᱱᱰᱤᱭᱟ ᱠᱷᱚᱱ ᱯᱮ ᱟᱹᱜᱩᱭ ᱠᱷᱟᱱ ᱱᱚᱰᱮ ᱫᱚ ᱦᱩᱭᱩᱜᱼᱟ 1 ᱴᱟᱠᱟ 10 ᱯᱚᱭᱥᱟ, ᱟᱨ ᱡᱩᱫᱤ 1,000 ᱴᱟᱠᱟ ᱯᱮ ᱟᱹᱜᱩᱭᱮᱫᱼᱟ 1,100 ᱴᱟᱠᱟ ᱦᱩᱭᱩᱜᱼᱟ, 100 ᱴᱟᱠᱟ ᱯᱮ ᱟᱹᱜᱩᱭ ᱠᱷᱟᱱ 110 ᱴᱟᱠᱟ ᱦᱩᱭᱩᱜᱼᱟ, ᱚᱱᱠᱟ ᱯᱩᱭᱥᱟᱹ ᱨᱮᱭᱟᱜ ᱵᱷᱮᱞᱩ ᱢᱮᱱᱟᱜᱼᱟ᱾ ᱟᱨ ᱡᱩᱫᱤ ᱴᱨᱟᱵᱷᱮᱞ ᱠᱚᱥᱴ ᱠᱟᱛᱷᱟ ᱯᱮ ᱞᱟᱹᱭᱟ, ᱫᱷᱚᱨᱚ ᱱᱚᱰᱮ ᱯᱮ ᱦᱤᱡᱩᱜᱼᱟ, ᱮᱱᱠᱷᱟᱱ ᱯᱷᱞᱟᱭᱤᱴ ᱜᱮ, ᱵᱷᱤᱡᱟ ᱡᱟᱦᱟᱸ ᱢᱮᱱᱟᱜᱼᱟ, ᱵᱷᱤᱡᱟ ᱱᱟᱦᱟᱜ ᱡᱩᱱ ᱡᱩᱞᱟᱭ ᱠᱷᱚᱱ ᱯᱷᱨᱤᱜ ᱠᱟᱱᱟ ᱱᱟᱦᱟᱜ ᱯᱟᱞᱮᱫ᱾ ᱞᱟᱹᱭᱮᱫᱼᱟ ᱠᱚ ᱚᱱᱠᱟ ᱵᱷᱤᱡᱟ ᱯᱷᱨᱤ ᱦᱩᱭᱩᱜᱼᱟ, ᱵᱟᱴ ᱤᱧ ᱫᱚ ᱤ ᱵᱷᱤᱡᱟ 16 ᱫᱤᱱ ᱦᱟᱛᱟᱣ ᱠᱟᱛᱮᱧ ᱦᱮᱡ ᱟᱠᱟᱱᱟ᱾ 1 ᱢᱟᱹᱦᱱᱟᱹ ᱨᱮᱭᱟᱜ ᱵᱷᱤᱡᱟ ᱦᱚᱸᱯᱮ ᱧᱟᱢᱟ, ᱚᱱᱟ ᱫᱚ 7000, 8000 ᱴᱟᱠᱟ ᱭᱟ 12,000 ᱵᱷᱤᱛᱤᱨ ᱨᱮ ᱯᱟᱲᱟᱜᱼᱟ᱾ ᱟᱨ ᱤᱧ ᱫᱚ 5000 ᱨᱮ 4700 ᱵᱷᱤᱛᱤᱨ ᱵᱷᱤᱡᱟ ᱮᱢ ᱠᱟᱛᱮᱧ ᱦᱮᱡ ᱟᱠᱟᱱᱟ᱾ ᱟᱨ ᱯᱷᱞᱟᱭᱤᱴ ᱠᱚᱥᱴ ᱫᱷᱚᱨᱚᱧ ᱞᱟᱹᱭᱟ, ᱯᱷᱞᱟᱭᱤᱴ ᱮᱠᱪᱩᱭᱮᱞᱤ ᱱᱚᱰᱮ ᱮᱠᱥᱯᱮᱱᱥᱤᱵᱷ ᱧᱚᱜ ᱜᱮᱭᱟ, ᱤᱱᱰᱤᱭᱟ ᱠᱷᱚᱱ ᱟᱹᱰᱤ ᱵᱩᱠᱤᱝ ᱦᱚᱸ ᱟᱹᱰᱤ ᱠᱟᱹᱴᱤᱡ ᱯᱨᱚᱵᱞᱮᱢ ᱜᱮᱭᱟ᱾ ᱛᱚ ᱤᱧ ᱦᱟᱛᱟᱣ ᱞᱮᱜᱼᱟ 43,000, 43,000 ᱴᱟᱠᱟ ᱠᱟᱛᱮ ᱯᱷᱞᱟᱭᱤᱴ ᱤᱧ ᱦᱟᱛᱟᱣ ᱞᱮᱜᱼᱟ, ᱨᱩᱣᱟᱹᱲ ᱤᱱᱟᱹ 30-40 ᱦᱟᱡᱟᱨ ᱴᱟᱠᱟ ᱯᱟᱲᱟᱜᱼᱟ᱾ ᱛᱚ ᱡᱩᱫᱤ ᱯᱮ ᱦᱤᱡᱩᱜᱼᱟ, ᱡᱚᱢ ᱧᱩ ᱠᱚᱥᱴ ᱠᱚ ᱢᱟᱱᱮᱧ ᱫᱮᱠᱷᱟᱣ ᱟᱯᱮᱭᱟ, ᱤᱧ ᱱᱤᱡᱮ ᱪᱚᱸᱫᱟ ᱠᱟᱛᱮᱧ ᱡᱚᱢᱮᱜᱼᱟ᱾ ᱦᱳᱴᱮᱞ ᱠᱚᱥᱴ ᱠᱟᱛᱷᱟᱧ ᱞᱟᱹᱭ ᱠᱷᱟᱱ 1500 ᱠᱷᱚᱱ ᱦᱳᱥᱴᱮᱞ ᱯᱮ ᱧᱟᱢᱟ, 2000, 3000, 10,000, 20,000, ᱦᱟᱱᱛᱮ ᱡᱟᱦᱟᱸ ᱛᱤᱱᱟᱹᱜ ᱟᱯᱮ ᱯᱮ ᱮᱠᱥᱯᱮᱱᱥ ᱫᱟᱲᱮᱭᱟᱜᱼᱟ, ᱠᱷᱚᱨᱪᱟ ᱫᱟᱲᱮᱭᱟᱜᱼᱟ ᱯᱮ᱾ ᱟᱨ ᱡᱩᱫᱤ ᱢᱤᱫ ᱦᱚᱲ ᱯᱮ ᱦᱤᱡᱩᱜᱼᱟ, 1 ᱠᱷᱚᱱ 1.5 ᱞᱟᱠᱷ ᱴᱟᱠᱟ ᱢᱤᱱᱤᱢᱟᱢ ᱠᱷᱚᱨᱪᱟ᱾ ᱟᱨ ᱫᱷᱚᱨᱚ ᱚᱱᱠᱟ ᱞᱟᱠᱡᱟᱨᱤ ᱞᱟᱭᱤᱯᱷ ᱯᱮ ᱮᱱᱡᱚᱭ ᱥᱟᱱᱟ ᱯᱮᱭᱟ ᱭᱟ ᱡᱟᱹᱥᱛᱤ ᱪᱮᱫ ᱠᱚ ᱠᱷᱚᱨᱪᱟ ᱥᱟᱱᱟ ᱯᱮᱭᱟ, ᱮᱱᱠᱷᱟᱱ 2 ᱞᱟᱠᱷ ᱦᱚᱸ ᱠᱷᱚᱨᱪᱟᱜᱼᱟ᱾ ᱛᱚ ᱤᱧᱤᱧ ᱦᱮᱡ ᱟᱠᱟᱱᱟ, ᱢᱟᱱᱮ ᱯᱩᱭᱥᱟᱹ ᱟᱹᱜᱩ ᱠᱟᱛᱮ ᱱᱚᱰᱮ ᱢᱟ ᱮᱴᱤᱮᱢ ᱵᱟᱭ ᱥᱮᱱᱚᱜᱼᱟ, ᱛᱚ ᱱᱚᱰᱮ ᱫᱚ ᱤᱧ ᱰᱚᱞᱟᱨ ᱤᱧ ᱠᱚᱱᱵᱷᱟᱨᱴ ᱮᱜᱼᱟ᱾ ᱛᱚ ᱚᱱᱟ 1,10,000 ᱤᱧ ᱟᱹᱜᱩ ᱟᱠᱟᱫᱼᱟ, ᱣᱤᱫᱟᱣᱩᱴ ᱯᱷᱞᱟᱭᱤᱴ, ᱠᱷᱟᱹᱞᱤ ᱠᱷᱚᱨᱪᱟ ᱵᱟᱠᱷᱨᱟ 1,10,000᱾ ᱛᱚ ᱚᱞᱢᱳᱥᱴ ᱤᱧᱟᱹᱜ 1,70,000-80 ᱦᱟᱡᱟᱨ ᱴᱟᱠᱟ ᱠᱷᱚᱨᱪᱟ ᱟᱱᱟ ᱱᱚᱣᱟ ᱴᱨᱤᱯ ᱨᱮ᱾ ᱮᱠᱪᱩᱭᱮᱞᱤ ᱱᱤᱛᱚᱝ ᱟᱹᱭᱩᱵ ᱮᱱᱟ ᱟᱨ ᱱᱚᱰᱮᱱ ᱠᱚ ᱦᱚᱲ ᱛᱟᱲᱟᱢ ᱠᱟᱛᱮ ᱫᱟᱬᱟᱱ ᱠᱚ ᱮᱦᱚᱵ ᱠᱮᱜᱼᱟ᱾ ᱵᱷᱟᱹᱭ, ᱚᱠᱟ ᱫᱤᱥᱚᱢ ᱨᱮᱦᱚᱸ ᱩᱱᱟᱹᱜ ᱦᱚᱲ ᱛᱟᱲᱟᱢ ᱫᱚ ᱵᱟᱹᱧ ᱧᱮᱞ ᱞᱮᱜᱼᱟ, ᱱᱚᱰᱮᱱ ᱠᱚ ᱦᱚᱲ ᱡᱟᱦᱟᱸ ᱞᱮᱠᱟ ᱠᱚ ᱛᱟᱲᱟᱢ ᱫᱟᱲᱮᱭᱟᱜᱼᱟ᱾ ᱟᱨ ᱦᱟᱞᱟᱸᱠᱤ ᱤᱧ ᱦᱚᱸ ᱚᱠᱟ ᱫᱤᱥᱚᱢ ᱨᱮᱫᱚ ᱩᱱᱟᱹᱜ ᱫᱚ ᱵᱟᱹᱧ ᱛᱟᱲᱟᱢ ᱞᱮᱜᱼᱟ᱾ ᱱᱚᱰᱮ ᱦᱮᱡ ᱠᱟᱛᱮ ᱩᱱᱟᱹᱜ ᱤᱧ ᱛᱟᱲᱟᱢ ᱞᱮᱜᱼᱟ, ᱯᱷᱟᱥᱴ ᱰᱮ ᱢᱟ ᱟᱞᱚ ᱯᱮ ᱞᱟᱹᱭᱟ, ᱩᱱᱟᱹᱜ ᱤᱧ ᱛᱟᱲᱟᱢ ᱠᱮᱜᱼᱟ, ᱩᱱᱟᱹᱜ ᱤᱧ ᱛᱟᱲᱟᱢ ᱠᱮᱜᱼᱟ ᱠᱤ ᱵᱚᱦᱚᱜ ᱠᱷᱟᱨᱟᱯ ᱵᱷᱟᱹᱭ᱾ ᱪᱮᱫᱟᱜ ᱥᱮ ᱱᱚᱰᱮ ᱚᱴᱳ ᱨᱤᱠᱥᱟ ᱭᱟ ᱠᱟᱹᱴᱤᱡ ᱜᱟᱹᱰᱤ ᱵᱟᱭ ᱧᱟᱢᱚᱜᱼᱟ, ᱵᱟᱥ ᱧᱟᱢᱚᱜᱼᱟ ᱥᱟᱺᱜᱤᱧ ᱥᱟᱺᱜᱤᱧ ᱵᱟᱠᱷᱨᱟ᱾ ᱛᱚ ᱮᱱᱛᱮ ᱨᱮᱦᱚᱸ ᱱᱚᱰᱮ ᱫᱤᱥᱚᱢ ᱩᱱᱟᱹᱜ ᱪᱚᱨᱚᱠᱟ ᱠᱤ ᱟᱯᱮ ᱛᱟᱲᱟᱢ ᱠᱟᱛᱮ ᱯᱮ ᱫᱟᱬᱟᱱ ᱨᱮᱦᱚᱸ ᱵᱮᱥ ᱜᱮ ᱵᱩᱡᱷᱟᱹᱜᱼᱟ ᱟᱨ ᱪᱚᱨᱚᱠ ᱜᱮ ᱵᱩᱡᱷᱟᱹᱜᱼᱟ᱾ ᱟᱨ ᱦᱚᱲ ᱛᱟᱲᱟᱢ ᱠᱟᱛᱮ ᱱᱚᱣᱟ ᱡᱟᱦᱟᱸ ᱥᱴᱨᱤᱴ ᱢᱮᱱᱟᱜᱼᱟ, ᱦᱚᱨ ᱢᱮᱱᱟᱜᱼᱟ, ᱟᱨ ᱱᱟᱯᱟᱭ ᱱᱟᱯᱟᱭ ᱟᱨᱠᱤᱴᱮᱠᱪᱟᱨ ᱢᱮᱱᱟᱜᱼᱟ, ᱱᱟᱯᱟᱭ ᱱᱟᱯᱟᱭ ᱪᱚᱨᱚᱠ ᱪᱚᱨᱚᱠ ᱠᱩᱲᱤ ᱠᱚ ᱫᱟᱬᱟᱱ ᱠᱟᱱᱟ ᱨᱟᱥᱤᱭᱟᱱ, ᱟᱨ ᱪᱮᱫ ᱫᱚᱨᱠᱟᱨ? ᱛᱚ ᱛᱟᱲᱟᱢ ᱠᱟᱛᱮ ᱫᱟᱬᱟᱱ ᱜᱮ ᱵᱮᱴᱟᱨ ᱵᱩᱡᱷᱟᱹᱜᱼᱟ᱾ ᱛᱚ ᱚᱞᱢᱳᱥᱴ ᱤᱭᱩᱨᱳᱯ ᱠᱟᱱᱴᱨᱤ ᱨᱮᱫᱚ ᱛᱟᱲᱟᱢ ᱠᱟᱛᱮ ᱜᱮᱠᱚ ᱫᱟᱬᱟᱱᱟ, ᱤᱧ ᱡᱟᱦᱟᱸ ᱛᱤᱱᱟᱹᱜ ᱤᱧ ᱧᱮᱞ ᱠᱮᱫ ᱠᱚᱣᱟ᱾ ᱵᱷᱮᱜᱟᱨ ᱠᱟᱱᱴᱨᱤ ᱞᱮᱠᱟ ᱱᱚᱣᱟ ᱠᱟᱱᱴᱨᱤ ᱨᱮᱦᱚᱸ ᱛᱟᱲᱟᱢ ᱠᱟᱛᱮ ᱯᱟᱨᱚᱢᱚᱜ ᱵᱟᱠᱷᱨᱟ ᱱᱚᱰᱮ ᱴᱨᱟᱯᱷᱤᱠ ᱱᱤᱭᱚᱢ ᱢᱮᱱᱟᱜᱼᱟ᱾ ᱧᱮᱞᱮᱫᱼᱟ ᱯᱮ ᱜᱨᱤᱱ ᱞᱟᱭᱤᱴ ᱢᱮᱱᱟᱜᱼᱟ, ᱱᱚᱰᱮ ᱜᱨᱤᱱ ᱞᱟᱭᱤᱴ ᱡᱚᱠᱷᱚᱱ ᱜᱮ ᱛᱟᱲᱟᱢ ᱠᱟᱛᱮ ᱯᱮ ᱯᱟᱨᱚᱢᱚᱜᱼᱟ, ᱵᱟᱝᱠᱷᱟᱱ ᱫᱚ ᱮᱠᱪᱩᱭᱮᱞᱤ ᱯᱷᱟᱭᱤᱱ ᱯᱟᱲᱟᱜᱼᱟ, ᱚᱱᱠᱟ ᱢᱮᱱᱟᱜᱼᱟ᱾ What's your name, brother? My name is Sergey. My name is Taya. You are Russian? Huh? Yeah. You are Russian? Russian. Bhai Russian. So, you living here? Heat, yeah. Yes, you're true. Всем привет из солнечной Москвы. So how can I tell you hi in Russian? Привет. Привет. Yeah. And Hi translate привет. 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 And thank you. Спасибо. Спасибо. I know спасибо, but I forget. Спасибо. Спасибо большое. Спасибо, спасибо. So ᱤᱧ ᱱᱤᱛᱚᱜ ᱢᱤᱫᱴᱟᱝ ᱢᱟᱨᱴ ᱛᱤᱧ ᱦᱮᱡ ᱟᱠᱟᱱᱟ, ᱡᱟᱦᱟᱸ ᱠᱷᱚᱱ ᱫᱚ ᱱᱟᱦᱟᱜ ᱥᱚᱵᱽᱡᱤ ᱨᱮᱴ ᱠᱚ ᱡᱚᱛᱚᱣᱟᱜ ᱨᱮᱴ ᱤᱧ ᱞᱟᱹᱭ ᱟᱯᱮᱭᱟ ᱱᱟᱦᱟᱜ᱾ ᱛᱚ ᱫᱮᱞᱟ ᱵᱚᱱ ᱧᱮᱞ ᱞᱮᱜᱮ ᱵᱚᱱ ᱪᱮᱫ ᱠᱚ ᱧᱟᱢᱚᱜ ᱠᱟᱱᱟ᱾ ᱛᱚ ᱱᱚᱰᱮ ᱮᱠᱪᱩᱭᱮᱞᱤ ᱨᱮᱰᱤᱢᱮᱰ ᱡᱚᱢᱟᱜ ᱦᱚᱸ ᱧᱟᱢᱚᱜᱼᱟ᱾ ᱱᱚᱰᱮ ᱡᱟᱦᱟᱸ ᱞᱮᱠᱟ ᱢᱤᱫᱴᱟᱝ ᱥᱩᱨᱢᱟ ᱢᱮᱱᱟᱜᱼᱟ, ᱛᱚ ᱱᱚᱰᱮ 238 ᱨᱩᱵᱮᱞ ᱢᱮᱱᱟᱜᱼᱟ᱾ ᱛᱚ ᱨᱩᱵᱮᱞ ᱟᱨ ᱤᱱᱰᱤᱭᱟᱱ ᱨᱩᱯᱤᱥ ᱫᱚ ᱥᱮᱢ ᱥᱮᱢ ᱫᱷᱟᱨᱟ ᱜᱮᱭᱟ, ᱠᱟᱹᱴᱤᱡ ᱠᱟᱹᱴᱤᱡ ᱦᱟᱱᱛᱮ ᱱᱟᱛᱮᱭᱟ᱾ ᱛᱚ ᱱᱚᱰᱮ 218᱾ ᱟᱨ ᱱᱚᱰᱮ ᱦᱚᱸ ᱠᱤᱪᱷᱩ ᱜᱟᱱ ᱨᱮᱰᱤᱢᱮᱰ ᱡᱟᱦᱟᱸ ᱪᱤᱠᱮᱱ ᱠᱚ ᱢᱮᱱᱟᱜᱼᱟ, ᱚᱱᱟ ᱠᱚᱯᱮ ᱡᱚᱢ ᱫᱟᱲᱮᱭᱟᱜᱼᱟ᱾ ᱪᱤᱠᱮᱱ, ᱨᱳᱥᱴᱮᱰ ᱪᱤᱠᱮᱱ ᱠᱚ 200, 230 ᱚᱱᱠᱟ ᱢᱮᱱᱟᱜᱼᱟ᱾ ᱛᱚ ᱱᱚᱰᱮ ᱦᱚᱸ ᱠᱤᱪᱷᱩ ᱜᱟᱱ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱱᱚᱰᱮ ᱱᱩᱰᱩᱞᱥ ᱠᱚ ᱪᱮᱫ ᱠᱚ ᱟᱹᱰᱤ ᱜᱟᱱ ᱡᱟᱦᱟᱸ ᱛᱤᱱᱟᱹᱜ ᱤᱭᱩᱨᱳᱯᱤᱭᱟᱱ ᱠᱟᱱᱴᱨᱤ ᱨᱮᱭᱟᱜ ᱡᱚᱢᱟᱜ ᱢᱮᱱᱟᱜᱼᱟ, ᱚᱱᱟ ᱠᱚᱜᱮ᱾ ᱛᱚ ᱚᱞᱢᱳᱥᱴ ᱱᱩᱰᱩᱞᱥ ᱠᱚ, ᱤᱭᱟᱹ ᱠᱚ, ᱱᱚᱰᱮ ᱯᱷᱨᱩᱴ ᱥᱟᱞᱟᱰ ᱠᱚ, ᱚᱱᱟ ᱠᱚ 200 ᱨᱩᱵᱮᱞ, 200 ᱠᱷᱚᱱ 300 ᱨᱩᱵᱮᱞ ᱵᱷᱤᱛᱤᱨ ᱨᱮ ᱧᱟᱢᱚᱜᱼᱟ᱾ ᱛᱚ ᱡᱚᱢ ᱫᱟᱲᱮᱭᱟᱜᱼᱟ ᱯᱮ᱾ ᱱᱚᱰᱮ ᱢᱤᱫᱴᱟᱝ ᱯᱷᱨᱩᱴ ᱥᱟᱞᱟᱰ ᱢᱮᱱᱟᱜᱼᱟ, ᱧᱮᱞ ᱯᱮ, ᱱᱚᱣᱟ 200᱾ ᱵᱟᱴ ᱱᱚᱣᱟ ᱠᱚᱫᱚ ᱤᱱᱰᱤᱭᱟ, ᱤᱧ ᱵᱟᱠᱷᱨᱟ ᱢᱟ ᱵᱟᱝ ᱠᱟᱱᱟ, ᱠᱤ ᱟᱵᱚ ᱵᱟᱠᱷᱨᱟ ᱵᱟᱝ ᱠᱟᱱᱟ᱾ ᱡᱩᱫᱤ ᱡᱟᱦᱟᱸᱭ ᱡᱚᱢ ᱥᱟᱱᱟ ᱯᱮ ᱠᱷᱟᱱ ᱯᱮ ᱡᱚᱢ ᱫᱟᱲᱮᱭᱟᱜᱼᱟ᱾ ᱱᱚᱰᱮ ᱤᱭᱩᱨᱳᱯᱤᱭᱟᱱ ᱦᱚᱲ ᱫᱚ ᱱᱚᱣᱟ ᱜᱮ ᱡᱚᱢ ᱠᱟᱛᱮ ᱠᱚ ᱛᱟᱦᱮᱱᱟ᱾ ᱪᱟᱣᱞᱮ ᱢᱮᱱᱟᱜᱼᱟ, ᱯᱮ ᱧᱮᱞ ᱫᱟᱲᱮᱭᱟᱜ ᱠᱟᱱᱟ, ᱱᱚᱣᱟ ᱫᱚ 1 ᱠᱤᱞᱳ ᱯᱮᱠᱮᱴ ᱠᱟᱱᱟ ᱥᱮ ᱛᱤᱱᱟᱹᱜ ᱠᱟᱱᱟ ᱵᱟᱹᱧ ᱵᱟᱲᱟᱭᱟ᱾ ᱛᱚ ᱱᱚᱰᱮ 120 ᱨᱩᱵᱮᱞ ᱢᱮᱱᱟᱜᱼᱟ᱾ ᱱᱚᱣᱟ ᱫᱚ ᱦᱟᱯ ᱠᱮᱡᱤ ᱠᱟᱱᱟ ᱯᱟᱞᱮᱫ᱾ ᱛᱚ ᱱᱚᱣᱟ ᱦᱟᱯ ᱠᱮᱡᱤ 90 ᱨᱩᱵᱮᱞ᱾ ᱟᱨ ᱱᱚᱰᱮ 140 ᱨᱩᱵᱮᱞ ᱱᱚᱣᱟ ᱵᱟᱥᱢᱚᱛᱤ ᱨᱟᱭᱤᱥ ᱢᱮᱱᱟᱜᱼᱟ, ᱦᱟᱯ ᱠᱮᱡᱤ᱾ ᱟᱨ ᱱᱚᱣᱟ ᱫᱚ ᱡᱚᱛᱚ ᱦᱟᱯ ᱠᱮᱡᱤ ᱯᱨᱟᱭᱤᱥ ᱚᱞ ᱟᱠᱟᱱᱟ᱾ ᱟᱨ ᱱᱚᱰᱮ ᱫᱟᱹᱞ ᱢᱮᱱᱟᱜᱼᱟ, ᱦᱟᱯ ᱠᱮᱡᱤ ᱯᱮ ᱧᱮᱞ ᱫᱟᱲᱮᱭᱟᱜ ᱠᱟᱱᱟ, ᱫᱟᱹᱞ ᱨᱮᱭᱟᱜ ᱯᱨᱟᱭᱤᱥ ᱢᱮᱱᱟᱜᱼᱟ 130 ᱨᱩᱵᱮᱞ, ᱡᱟᱦᱟᱸ ᱫᱚ ᱤᱱᱰᱤᱭᱟ ᱨᱩᱯᱤᱥ ᱛᱮᱦᱚᱸ 130 ᱜᱟᱱ ᱜᱮ ᱦᱩᱭᱩᱜᱼᱟ᱾ ᱱᱚᱰᱮ ᱠᱤᱪᱷᱩ ᱜᱟᱱ ᱪᱤᱯᱥ, ᱯᱟᱯᱚᱲ ᱠᱚ, ᱱᱚᱣᱟ ᱠᱚ ᱧᱟᱢᱚᱜ ᱜᱮᱭᱟ, ᱧᱮᱞ ᱫᱟᱲᱮᱭᱟᱜ ᱠᱟᱱᱟ ᱯᱮ᱾ ᱱᱚᱰᱮ ᱠᱤᱪᱷᱤ ᱯᱷᱨᱤᱡᱟᱨ ᱦᱟᱹᱠᱩ ᱠᱚ ᱫᱚᱦᱚ ᱟᱠᱟᱫ ᱠᱚᱣᱟ, ᱡᱟᱦᱟᱸ ᱫᱚ ᱯᱷᱨᱤᱡᱽ ᱨᱮ ᱢᱮᱱᱟᱜ ᱠᱚᱣᱟ ᱟᱹᱰᱤ ᱫᱤᱱ ᱠᱷᱚᱱ᱾ ᱱᱩᱠᱩ 1000 ᱠᱷᱚᱱ, 700-800 ᱠᱷᱚᱱ ᱤᱫᱤ ᱠᱟᱛᱮ 1000 ᱴᱟᱠᱟ ᱠᱤᱞᱳ, ᱧᱮᱞᱮᱫ ᱯᱮ᱾ ᱤᱪᱟᱹᱜ ᱦᱟᱹᱠᱩ 1100 ᱴᱟᱠᱟ ᱠᱤᱞᱳ, ᱱᱚᱝᱠᱟ ᱦᱟᱹᱠᱩ ᱢᱮᱱᱟᱜ ᱠᱚᱣᱟ᱾ ᱮᱠᱪᱩᱭᱮᱞᱤ ᱱᱚᱰᱮ ᱯᱮ ᱧᱮᱞᱮᱜᱼᱟ, ᱱᱚᱰᱮ ᱨᱩᱴᱤ ᱞᱮᱠᱟᱱᱟᱜ ᱢᱮᱱᱟᱜᱼᱟ, ᱵᱟᱴ ᱪᱟᱨ ᱠᱚᱱᱟ ᱣᱟᱞᱟ ᱢᱮᱱᱟᱜᱼᱟ᱾ ᱛᱚ ᱜᱩᱞᱟᱹᱭ ᱫᱚ ᱵᱟᱝᱟ, ᱱᱚᱣᱟ ᱫᱚ ᱨᱮᱰᱤᱢᱮᱰ ᱨᱩᱴᱤ ᱞᱮᱠᱟᱱᱟᱜ ᱢᱤᱫᱴᱟᱝ ᱡᱤᱱᱤᱥ ᱠᱟᱱᱟ, ᱱᱚᱰᱮ ᱧᱟᱢᱚᱜᱼᱟ᱾ ᱛᱚ ᱱᱚᱣᱟ ᱤᱫᱤ ᱠᱟᱛᱮ ᱫᱟᱹᱞ ᱟᱨ ᱩᱛᱩ ᱪᱚᱸᱫᱟᱭ ᱯᱮ, ᱵᱟᱝᱠᱷᱟᱱ ᱟᱪᱟᱨ ᱠᱚ ᱥᱟᱞᱟᱜ ᱡᱚᱢ ᱫᱟᱲᱮᱭᱟᱜᱼᱟ ᱯᱮ᱾ ᱚᱱᱠᱟ ᱱᱚᱰᱮ ᱮᱠᱪᱩᱭᱮᱞᱤ ᱤᱱᱰᱤᱭᱟᱱ ᱠᱚ ᱚᱞᱢᱳᱥᱴ ᱱᱚᱣᱟ ᱠᱚ ᱡᱚᱢ ᱜᱮᱭᱟ᱾ ᱧᱟᱢᱟ᱾ ᱮᱯᱮᱞ ᱨᱮᱭᱟᱜ ᱯᱨᱟᱭᱤᱥ ᱢᱮᱱᱟᱜᱼᱟ 200 ᱴᱟᱠᱟ, 200 ᱴᱟᱠᱟ ᱠᱷᱚᱱ ᱤᱫᱤ ᱠᱟᱛᱮ 190, 200 ᱚᱱᱠᱟ ᱴᱟᱠᱟ ᱢᱮᱱᱟᱜᱼᱟ᱾ ᱚᱨᱮᱧᱡᱽ ᱢᱮᱱᱟᱜᱼᱟ᱾ ᱱᱚᱰᱮ ᱮᱠᱪᱩᱭᱮᱞᱤ ᱨᱮᱰᱤᱢᱮᱰ ᱥᱟᱞᱟᱰ ᱦᱚᱸᱠᱚ ᱟᱹᱠᱷᱨᱤᱧᱟ᱾ ᱱᱚᱝᱠᱟ ᱥᱟᱞᱟᱰ ᱠᱚ ᱵᱮᱱᱟᱣ ᱠᱟᱜᱼᱟ, ᱥᱟᱠᱟᱢ ᱨᱮᱭᱟᱜ, ᱜᱟᱡᱚᱨ ᱨᱮᱭᱟᱜ, ᱡᱚᱛᱚ ᱢᱤᱠᱥ ᱥᱟᱞᱟᱰ᱾ ᱱᱚᱣᱟ ᱨᱮᱭᱟᱜ ᱯᱨᱟᱭᱤᱥ ᱧᱮᱞ ᱯᱮ, ᱜᱟᱡᱚᱨ ᱨᱮᱭᱟᱜ 90 ᱴᱟᱠᱟ, ᱱᱚᱣᱟ ᱢᱤᱠᱥ ᱢᱮᱱᱟᱜᱼᱟ ᱠᱚᱵᱤ ᱯᱟᱛᱛᱟ ᱠᱚ 93᱾ ᱛᱚ ᱚᱱᱠᱟ ᱜᱮ 100, 100, 150 ᱚᱱᱠᱟ ᱢᱮᱱᱟᱜᱼᱟ᱾ ᱟᱨ ᱴᱟᱢᱟᱴᱟᱨ ᱧᱮᱞ ᱯᱮ ᱱᱚᱰᱮ, ᱯᱩᱱᱭᱟᱹ ᱴᱟᱢᱟᱴᱟᱨ ᱨᱮᱭᱟᱜ ᱯᱨᱟᱭᱤᱥ ᱢᱮᱱᱟᱜᱼᱟ 278᱾ ᱟᱨ ᱡᱩᱫᱤ ᱱᱚᱣᱟ ᱰᱟᱵᱵᱟ ᱢᱤᱫᱴᱟᱝ ᱯᱮ ᱦᱟᱛᱟᱣᱮᱜᱼᱟ, ᱱᱚᱣᱟ ᱨᱮ 250-300 ᱜᱨᱟᱢ ᱴᱟᱢᱟᱴᱟᱨ ᱢᱮᱱᱟᱜᱼᱟ, 200 ᱴᱟᱠᱟ᱾ ᱛᱚ ᱱᱚᱝᱠᱟ ᱯᱨᱟᱭᱤᱥ ᱢᱮᱱᱟᱜᱼᱟ᱾ ᱱᱚᱰᱮ ᱧᱮᱞ ᱯᱮ, ᱱᱚᱣᱟ ᱴᱟᱢᱟᱴᱟᱨ, ᱱᱤᱱᱟᱹᱜ ᱴᱟᱢᱟᱴᱟᱨ, ᱱᱚᱴᱤ ᱴᱟᱢᱟᱴᱟᱨ 300 ᱴᱟᱠᱟ᱾ ᱮ ᱵᱷᱟᱭ, ᱟᱨ ᱱᱚᱰᱮ ᱯᱷᱩᱞᱠᱚᱵᱤ ᱢᱮᱱᱟᱜᱼᱟ, ᱢᱤᱫᱴᱟᱝ ᱯᱷᱩᱞᱠᱚᱵᱤ ᱨᱮᱭᱟᱜ ᱯᱨᱟᱭᱤᱥ ᱧᱮᱞ ᱯᱮ 365 ᱴᱟᱠᱟ᱾ ᱱᱚᱣᱟ ᱫᱚ, ᱱᱚᱣᱟ ᱢᱤᱫᱴᱟᱝ ᱨᱮᱭᱟᱜ ᱦᱩᱭᱩᱜ ᱠᱟᱱᱟ 303 ᱴᱟᱠᱟ᱾ ᱛᱚ ᱱᱚᱣᱟ ᱜᱨᱤᱱ ᱵᱟᱞᱟ ᱢᱟ ᱥᱚ ᱠᱚᱜᱼᱟ ᱯᱮ, ᱱᱚᱣᱟ ᱠᱚᱵᱤ ᱧᱮᱞ ᱠᱟᱛᱮ ᱢᱟ 445 ᱴᱟᱠᱟ᱾ ᱮ ᱵᱷᱟᱭ, ᱮᱠᱪᱩᱭᱮᱞᱤ ᱡᱩᱫᱤ ᱚᱱᱟ ᱠᱷᱚᱱ ᱵᱮᱴᱟᱨ ᱴᱟᱢᱟᱴᱟᱨ ᱯᱮ ᱦᱟᱛᱟᱣᱟ, ᱢᱟᱨᱟᱝ ᱢᱟᱨᱟᱝ ᱟᱜ ᱱᱚᱰᱮ ᱠᱚ ᱦᱟᱴ ᱟᱠᱟᱫᱼᱟ, ᱧᱮᱞ ᱯᱮ 345᱾ ᱟᱨ ᱱᱚᱣᱟ ᱫᱷᱚᱨᱚ ᱯᱮ ᱦᱟᱛᱟᱣᱟ, ᱱᱚᱣᱟ ᱫᱚ ᱦᱩᱭᱩᱜ ᱠᱟᱱᱟ 250᱾ ᱟᱨ ᱡᱚᱛᱚ ᱠᱷᱚᱱ ᱫᱟᱢ ᱫᱚ ᱱᱚᱜᱼᱚ ᱱᱚᱣᱟ ᱠᱟᱞᱟᱨ ᱟᱨ ᱰᱤᱡᱟᱭᱤᱱ ᱤᱫᱤ ᱠᱟᱛᱮ ᱫᱟᱢ, ᱱᱚᱣᱟ ᱫᱚ ᱦᱩᱭᱩᱜ ᱠᱟᱱᱟ 485᱾ ᱛᱚ ᱚᱱᱠᱟ ᱢᱮᱱᱟᱜᱼᱟ ᱱᱚᱰᱮ ᱨᱮᱴ᱾ ᱟᱨ ᱵᱮᱸᱜᱟᱲ ᱫᱷᱚᱨᱚ ᱯᱮ ᱧᱮᱞᱟ, ᱵᱮᱸᱜᱟᱲ ᱨᱮᱭᱟᱜ ᱯᱨᱟᱭᱤᱥ ᱦᱩᱭᱩᱜ ᱠᱟᱱᱟ 297᱾ ᱟᱨ ᱱᱚᱰᱮ ᱯᱩᱸᱰ ᱯᱮᱸᱭᱟᱡᱽ ᱢᱮᱱᱟᱜᱼᱟ 165, ᱟᱨᱟᱜ ᱯᱮᱸᱭᱟᱡᱽ 165, ᱡᱤᱞᱤᱧ ᱯᱮᱸᱭᱟᱡᱽ, ᱱᱚᱣᱟ ᱫᱚ ᱡᱤᱞᱤᱧ ᱯᱮᱸᱭᱟᱡᱽ ᱠᱟᱱᱟ 245, ᱟᱨ ᱱᱚᱣᱟ ᱫᱚ ᱜᱩᱞ ᱜᱩᱞ ᱯᱮᱸᱭᱟᱡᱽ ᱠᱟᱱᱟ, ᱱᱚᱣᱟ ᱫᱚ 150᱾ ᱛᱚ ᱱᱚᱝᱠᱟ ᱢᱮᱱᱟᱜᱼᱟ ᱯᱨᱟᱭᱤᱥ᱾ ᱟᱨ ᱟᱹᱞᱩ ᱠᱟᱹᱴᱤᱡ ᱠᱚᱢ ᱜᱮᱭᱟ, ᱱᱚᱣᱟ ᱟᱹᱞᱩ ᱫᱚ ᱠᱚᱢ ᱜᱮᱭᱟ ᱠᱟᱹᱴᱤᱡ, 34 ᱢᱤᱫᱴᱟᱝ ᱥᱮ ᱚᱠᱟ ᱞᱮᱠᱟ, ᱤᱧ ᱦᱚᱸ ᱵᱟᱹᱧ ᱵᱟᱲᱟᱭᱟ ᱱᱟᱦᱟᱜ, ᱧᱮᱞ ᱤᱧ ᱳᱡᱚᱱ ᱠᱟᱛᱮᱧ ᱦᱟᱛᱟᱣᱟ᱾ ᱠᱚᱱᱯᱷᱤᱭᱩᱡᱚᱜ ᱠᱟᱹᱱᱟᱹᱧ, ᱴᱟᱢᱟᱴᱟᱨᱤᱧ ᱡᱚᱢᱟ ᱥᱮ ᱪᱤᱠᱮᱱᱤᱧ ᱡᱚᱢᱟ᱾ ᱱᱚᱰᱮ ᱧᱮᱞ ᱯᱮ, ᱟᱫᱷᱟ ᱠᱤᱞᱳ ᱴᱟᱢᱟᱴᱟᱨ ᱨᱮᱭᱟᱜ ᱯᱨᱟᱭᱤᱥ ᱧᱮᱞ ᱯᱮ, 312 ᱨᱩᱯᱤᱭᱟ᱾ ᱟᱨ ᱪᱤᱠᱮᱱ ᱯᱨᱟᱭᱤᱥ ᱫᱷᱚᱨᱚᱧ ᱞᱟᱹᱭ ᱟᱯᱮᱭᱟ, ᱪᱤᱠᱮᱱ ᱯᱨᱟᱭᱤᱥ ᱦᱚᱸ 400, 500, 600, 700, 800 ᱴᱟᱠᱟ, 1000, 1500 ᱚᱱᱠᱟ ᱠᱳᱣᱟᱞᱤᱴᱤ, ᱢᱟᱱᱮ ᱵᱷᱮᱜᱟᱨ ᱵᱷᱮᱜᱟᱨ ᱧᱟᱢᱚᱜᱼᱟ ᱥᱮ, ᱠᱟᱞᱮᱡᱟ ᱧᱟᱢᱚᱜᱼᱟ, ᱪᱤᱠᱮᱱ ᱧᱟᱢᱚᱜᱼᱟ, ᱠᱟᱴᱟ ᱧᱟᱢᱚᱜᱼᱟ, ᱞᱮᱜ ᱯᱤᱥ ᱧᱟᱢᱚᱜᱼᱟ, ᱚᱱᱠᱟ ᱡᱚᱛᱚ ᱢᱮᱥᱟᱢᱤᱥᱤ ᱵᱷᱮᱜᱟᱨ ᱵᱷᱮᱜᱟᱨ᱾ ᱨᱟᱹᱥᱩᱱ ᱯᱮ ᱧᱮᱞᱟ, ᱨᱟᱹᱥᱩᱱ ᱢᱟ ᱡᱚᱴᱮᱫ ᱦᱚᱸ ᱵᱟᱭ ᱥᱟᱱᱟ ᱯᱮᱭᱟ, 608, ᱢᱚᱛᱞᱚᱵ ᱯᱟᱠᱷᱟᱯᱟᱠᱷᱤ 550 ᱴᱟᱠᱟ ᱠᱤᱞᱳ᱾ ᱮᱠᱪᱩᱭᱮᱞᱤ ᱤᱧ ᱛᱟᱭᱚᱢ ᱨᱮ ᱟᱹᱰᱤ ᱤᱱᱴᱟᱨᱮᱥᱴᱤᱝ ᱢᱤᱫᱴᱟᱝ ᱜᱟᱹᱞᱤ ᱯᱮ ᱧᱮᱞ ᱧᱟᱢᱮᱜᱼᱟ, ᱱᱚᱣᱟ ᱫᱚᱠᱚ ᱢᱮᱛᱟᱜᱼᱟ ᱟᱨᱵᱟᱴ ᱥᱴᱨᱤᱴ᱾ ᱛᱚ ᱱᱚᱰᱮᱱᱟᱜ ᱵᱷᱤᱰᱤᱭᱳ ᱱᱟᱦᱟᱜ ᱜᱟᱯᱟ ᱦᱤᱡᱩᱜᱼᱟ, ᱟᱨ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱟᱨ ᱡᱟᱦᱟᱸ ᱱᱚᱣᱟ ᱜᱟᱹᱞᱤ ᱢᱮᱱᱟᱜᱼᱟ, ᱱᱚᱣᱟ ᱫᱚ ᱟᱹᱰᱤ ᱤᱱᱴᱟᱨᱮᱥᱴᱤᱝ ᱟᱨ ᱟᱹᱰᱤ ᱯᱷᱮᱥᱤᱱᱮᱴᱤᱝ ᱟᱨ ᱟᱹᱰᱤ ᱪᱚᱨᱚᱠ ᱠᱟᱱᱟ, ᱪᱚᱨᱚᱠ ᱥᱴᱨᱤᱴ ᱠᱟᱱᱟ᱾ ᱛᱚ ᱱᱚᱰᱮᱱᱟᱜ ᱪᱮᱫ ᱪᱮᱫ ᱢᱮᱱᱟᱜᱼᱟ ᱪᱮᱫ ᱵᱟᱝᱟ, ᱛᱚ ᱚᱱᱟᱜᱮ ᱛᱚ ᱱᱚᱣᱟ ᱵᱷᱤᱰᱤᱭᱳ ᱧᱮᱞ ᱵᱟᱠᱷᱨᱟ ᱟᱹᱰᱤ ᱟᱹᱰᱤ ᱥᱟᱨᱦᱟᱣ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱱᱤᱦᱟᱹᱛᱤ ᱠᱚᱢᱮᱱᱴ ᱠᱟᱛᱮ ᱥᱮᱱᱚᱜ ᱯᱮ ᱟᱨ ᱪᱮᱱᱮᱞ ᱥᱟᱵᱥᱠᱨᱟᱭᱤᱵ ᱠᱟᱛᱮ ᱥᱮᱱᱚᱜ ᱯᱮ᱾ ᱛᱚ ᱚᱱᱟᱜᱮ, ᱱᱟᱣᱟ ᱠᱟᱱᱴᱨᱤ ᱦᱮᱡ ᱟᱠᱟᱱᱟᱹᱧ, ᱛᱚ ᱱᱤᱦᱟᱹᱛᱤ ᱥᱟᱯᱳᱨᱴ ᱛᱟᱦᱮᱱ ᱢᱟ᱾ ᱪᱚᱞᱚ, ᱵᱟᱭ ᱵᱟᱭ, ᱡᱚᱦᱟᱨ ᱜᱮ, ᱦᱤᱨᱞᱟᱹ ᱢᱟᱨᱟᱝ ᱵᱩᱨᱩ᱾